ᱟᱨ ᱱᱟᱣᱟ ᱯᱨᱚᱪᱟᱨ ᱫᱚ ᱱᱩᱠᱩ ᱫᱚ ᱫᱚᱠᱷᱚᱞ ᱦᱚᱸ ᱢᱮᱱᱟᱜ ᱛᱟᱠᱚᱣᱟ, ᱡᱚᱛᱚ ᱦᱚᱲᱟᱜ ᱟᱯᱱᱟ ᱟᱯᱱᱤ ᱫᱚᱠᱷᱚᱞ ᱢᱮᱱᱟᱜᱼᱟ, ᱟᱞᱟᱜᱽ ᱟᱞᱟᱜᱽ ᱫᱚᱠᱷᱚᱞ ᱢᱮᱱᱟᱜᱼᱟ᱾ ᱟᱨ ᱫᱤᱠᱷᱤ ᱛᱮᱠᱚ ᱚᱱᱠᱟᱭᱮᱫ ᱠᱚᱣᱟ᱾ ᱟᱨ ᱟᱫᱚ ᱩᱱᱠᱩ ᱫᱚ ᱪᱮᱫ ᱠᱚ ᱢᱮᱱᱫᱟ ᱵᱚᱞᱮ? ᱟᱫᱚ ᱵᱚᱞᱮ ᱵᱟᱞᱮ ᱫᱚᱦᱚ ᱦᱚᱪᱚ ᱯᱮᱭᱟ ᱜᱷᱟᱨ ᱡᱟᱶᱟᱭ, ᱟᱨ ᱤᱧ ᱫᱚᱧ ᱜᱷᱟᱨ ᱡᱟᱶᱟᱭ ᱠᱟᱱ ᱜᱮᱭᱟ᱾ ᱟᱫᱚ ᱱᱩᱭ ᱡᱳᱥᱮᱯ, ᱤᱧ ᱛᱟᱞᱟᱵᱟᱨ ᱨᱮᱱ ᱠᱚᱲᱟ, ᱱᱩᱠᱩ, ᱩᱱᱤ ᱨᱮᱱ ᱟᱨᱦᱚᱸ ᱠᱚᱲᱟ ᱦᱮᱱᱟᱜ ᱠᱚᱣᱟ, ᱵᱟᱹᱦᱩ ᱦᱮᱱᱟᱜ ᱠᱚᱣᱟ, ᱱᱩᱠᱩ ᱠᱚ ᱵᱚᱞᱮ ᱡᱚᱢ ᱦᱟᱛᱟᱲ ᱯᱮ, ᱵᱟᱞᱮ ᱛᱟᱦᱮᱸ ᱦᱚᱪᱚ ᱯᱮᱭᱟ᱾ ᱢᱤᱫ ᱡᱟᱹᱛ ᱨᱮᱫᱚ ᱚᱠᱚᱭᱴᱟᱜ ᱡᱟᱶᱟᱭ ᱠᱟᱱᱟ? ᱥᱟᱱᱛᱤ, ᱥᱟᱱᱛᱤ ᱦᱮᱢᱵᱨᱚᱢ᱾ ᱥᱟᱱᱛᱤ ᱦᱮᱢᱵᱨᱚᱢ ᱢᱤᱫ ᱡᱟᱹᱛ ᱨᱮᱜᱮ ᱢᱮᱱᱟᱭᱟ ᱟᱨ ᱚᱸᱰᱮ ᱜᱮ ᱢᱮᱱᱟᱭᱟ ᱡᱟᱶᱟᱭ ᱠᱚᱲᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ ᱟᱨ ᱥᱟᱶᱛᱮ ᱞᱮᱣᱮᱱᱫᱚᱨ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱟᱨ ᱛᱮᱦᱮᱧ ᱤᱧ ᱢᱤᱱᱟᱹᱧᱟ ᱚᱠᱟ ᱫᱚ ᱫᱩᱢᱠᱟ ᱡᱮᱞᱟ ᱨᱮᱱᱟᱜ ᱠᱟᱴᱷᱤᱠᱩᱸᱰ ᱯᱨᱚᱠᱷᱚᱸᱰ ᱚᱱᱛᱚᱨᱜᱚᱛ ᱚᱠᱟ ᱫᱚ ᱠᱟᱞᱦᱟᱡᱷᱟᱨ ᱟᱛᱳ, ᱟᱨ ᱚᱸᱰᱮ ᱠᱟᱞᱦᱟᱡᱷᱟᱨ ᱟᱛᱳ ᱨᱮᱜᱮ ᱱᱚᱸᱰᱮᱧ ᱦᱮᱡ ᱥᱮᱴᱮᱨ ᱟᱠᱟᱱᱟ, ᱚᱠᱟ ᱫᱚ ᱱᱚᱸᱰᱮᱱᱟᱜ ᱵᱷᱤᱰᱤᱭᱳ ᱨᱮ ᱟᱹᱰᱤ ᱟᱸᱴ ᱵᱷᱟᱭᱨᱟᱞᱚᱜ ᱠᱟᱱᱟ, ᱚᱠᱟ ᱫᱚ ᱱᱚᱸᱰᱮᱱᱟᱜ ᱚᱠᱟ ᱫᱚ ᱞᱟᱹᱲᱦᱟᱹᱭ ᱡᱷᱟᱜᱽᱲᱟ ᱥᱮ ᱚᱠᱟ ᱫᱟᱞ ᱫᱟᱯᱟᱞ ᱤᱫᱤ ᱠᱟᱛᱮᱫ ᱚᱠᱟ ᱱᱚᱸᱰᱮᱱᱟᱜ ᱡᱟᱹᱢᱤᱱ ᱵᱤᱵᱟᱫ ᱨᱮ ᱡᱷᱟᱜᱽᱲᱟ ᱪᱟᱞᱟᱜ ᱠᱟᱱᱟ ᱟᱨ ᱱᱚᱜᱼᱚᱭ ᱜᱷᱟᱴᱱᱟ ᱦᱩᱭ ᱠᱟᱱᱟ᱾ ᱟᱫᱚ ᱚᱱᱟ ᱡᱟᱭᱜᱟ ᱨᱮᱜᱮ ᱛᱮᱦᱮᱧ ᱤᱧ ᱢᱟᱹᱡᱷᱤ ᱚᱲᱟᱜ ᱨᱮᱧ ᱥᱮᱴᱮᱨ ᱠᱟᱱᱟ ᱟᱨ ᱥᱟᱶᱛᱮ ᱱᱚᱸᱰᱮ ᱢᱟᱹᱡᱷᱤ ᱜᱚᱜᱚ ᱢᱮᱱᱟᱭᱟ᱾ ᱟᱫᱚ ᱱᱚᱸᱰᱮᱱᱟᱜ ᱜᱨᱟᱣᱩᱱᱰ ᱨᱤᱯᱳᱨᱴ, ᱱᱚᱸᱰᱮᱱᱟᱜ ᱵᱟᱲᱟᱭ ᱞᱟᱹᱜᱤᱫ ᱤᱧ ᱠᱩᱨᱩᱢᱩᱴᱩᱭᱟ ᱱᱩᱭ ᱢᱟᱹᱡᱷᱤ ᱜᱚᱜᱚ ᱴᱷᱮᱡ ᱠᱷᱚᱡ, ᱱᱚᱸᱰᱮ ᱪᱮᱫ ᱪᱤᱠᱟ ᱞᱮᱱᱟ, ᱪᱮᱫ ᱵᱟᱝ ᱪᱤᱠᱟ ᱞᱮᱱᱟ ᱟᱨ ᱪᱮᱫᱟᱜ ᱱᱚᱣᱟ ᱠᱟᱞᱦᱟᱡᱷᱟᱨ ᱟᱛᱳ ᱨᱮ ᱱᱚᱝᱠᱟᱱᱟᱜ ᱜᱷᱟᱴᱱᱟ ᱦᱩᱭᱩᱜ ᱠᱟᱱᱟ᱾ ᱟᱫᱚ ᱱᱚᱣᱟ ᱠᱚ ᱵᱟᱠᱷᱨᱟ ᱛᱮᱜᱮ ᱛᱮᱦᱮᱧ ᱤᱧ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱥᱟᱶᱨᱮ ᱱᱩᱭ ᱢᱟᱹᱡᱷᱤ ᱜᱚᱜᱚ ᱢᱮᱱᱟᱭᱟ᱾ ᱟᱫᱚ ᱱᱩᱭ ᱢᱟᱹᱡᱷᱤ ᱜᱚᱜᱚ ᱴᱷᱮᱡ ᱠᱷᱚᱱ ᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱡᱚᱦᱟᱨ ᱜᱮ ᱜᱚᱜᱚ᱾ ᱦᱮᱸ, ᱡᱚᱦᱟᱨ᱾ ᱛᱚ ᱟᱹᱞᱤᱧ ᱞᱤᱧ ᱵᱟᱲᱟᱭ ᱠᱮᱫᱟ ᱵᱚᱞᱮ ᱚᱱᱛᱮ ᱠᱷᱚᱡ ᱞᱤᱧ ᱦᱮᱡ ᱮᱱᱟ ᱟᱨ ᱦᱮᱡ ᱠᱟᱛᱮ ᱱᱚᱜᱼᱚᱭ ᱠᱩᱞᱤ ᱠᱩᱞᱤ ᱛᱮᱞᱤᱧ ᱦᱮᱡ ᱠᱟᱱᱟ ᱱᱚᱰᱮ ᱢᱟᱹᱡᱷᱤ ᱚᱲᱟᱜ ᱢᱮᱱ ᱛᱮᱜᱮ᱾ ᱟᱫᱚ ᱪᱮᱫ ᱱᱚᱰᱮ ᱠᱟᱱ ᱜᱮᱭᱟ ᱢᱟᱹᱡᱷᱤ ᱚᱲᱟᱜ ᱫᱚ? ᱦᱮᱸ, ᱱᱚᱰᱮ ᱠᱟᱱ ᱜᱮᱭᱟ ᱢᱟᱹᱡᱷᱤ ᱚᱲᱟᱜ ᱫᱚ᱾ ᱟᱨ ᱟᱢ ᱜᱮ ᱢᱟᱹᱡᱷᱤ ᱜᱚᱜᱚ ᱠᱟᱱᱟᱢ? ᱦᱮᱸ, ᱤᱧ ᱠᱟᱱ ᱜᱤᱭᱟᱹᱧ᱾ ᱛᱚ ᱟᱢᱟᱜ ᱩᱯᱨᱩᱢ ᱥᱮ ᱟᱢᱟᱜ ᱧᱩᱛᱩᱢ ᱛᱷᱚᱲᱟᱢ ᱞᱟᱹᱭ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱞᱚᱞᱤᱛᱟ ᱦᱮᱢᱵᱨᱚᱢ ᱟᱨ ᱤᱧ ᱫᱚ ᱱᱚᱰᱮᱱᱤᱡ ᱢᱟᱹᱡᱷᱤ ᱠᱟᱹᱱᱟᱹᱧ, ᱯᱟᱴᱟ ᱢᱟᱹᱡᱷᱤ, ᱟᱨ ᱤᱧ ᱵᱟᱵᱟᱣᱟᱜ ᱧᱩᱛᱩᱢ ᱨᱟᱡᱟ ᱢᱳᱦᱚᱱ ᱦᱮᱢᱵᱨᱚᱢ᱾ ᱟᱨ ᱟᱞᱮ ᱫᱚ ᱵᱚᱭᱦᱟ ᱦᱮᱱᱟᱜ ᱞᱮᱭᱟ ᱱᱤᱛᱚᱜ, ᱤᱧ ᱜᱮ ᱮᱱᱛᱮᱫ ᱞᱚᱞᱤᱛᱟ ᱦᱮᱢᱵᱨᱚᱢ ᱯᱨᱚᱫᱷᱟᱱ, ᱤᱱᱟᱹ ᱠᱟᱛᱮ ᱨᱟᱦᱮᱞ ᱦᱮᱢᱵᱨᱚᱢ, ᱦᱮᱸ, ᱟᱨ ᱢᱤᱫᱴᱮᱡ ᱵᱚᱭᱦᱟ ᱠᱩᱲᱤ ᱫᱚᱭ ᱵᱟᱹᱲᱤᱡ ᱮᱱᱟ, ᱵᱟᱞᱤᱠᱟ ᱦᱮᱢᱵᱨᱚᱢᱮ ᱛᱟᱦᱮᱸ ᱠᱟᱱᱟ᱾ ᱟᱨ ᱢᱤᱫᱴᱮᱡ ᱤᱧ ᱫᱤᱫᱤ ᱞᱤᱞᱤ ᱦᱮᱢᱵᱨᱚᱢ, ᱩᱱᱤ ᱦᱚᱸᱞᱮ ᱵᱟᱯᱞᱟ ᱟᱠᱟᱫᱮᱭᱟ᱾ ᱛᱚᱵᱮ ᱟᱪᱪᱷᱟ ᱜᱚᱜᱚ, ᱱᱚᱰᱮ ᱚᱠᱟ ᱫᱚ ᱱᱚᱜᱼᱚᱭ ᱠᱷᱚᱵᱚᱨ ᱞᱮᱠᱟᱛᱮ ᱟᱸᱡᱚᱢᱚᱜ ᱠᱟᱱ, ᱥᱳᱥᱟᱞ ᱢᱤᱰᱤᱭᱟ ᱨᱮ ᱯᱟᱥᱱᱟᱜ ᱠᱟᱱ, ᱚᱠᱟ ᱫᱚ ᱱᱚᱜᱼᱚᱭ ᱱᱚᱰᱮᱱᱟᱜ ᱡᱟᱹᱢᱤᱱ ᱵᱤᱵᱟᱫ ᱤᱫᱤ ᱠᱟᱛᱮ ᱱᱚᱰᱮ ᱫᱟᱞ ᱫᱟᱯᱟᱞ ᱦᱩᱭ ᱟᱠᱟᱱ, ᱟᱫᱚ ᱱᱚᱣᱟ ᱠᱚ ᱵᱟᱨᱮᱛᱮ ᱟᱢ ᱢᱟᱥᱮ ᱛᱷᱚᱲᱟ ᱜᱟᱱ ᱞᱟᱹᱭ ᱥᱟᱰᱮ ᱛᱟᱵᱚᱱ ᱢᱮ᱾ ᱱᱚᱰᱮ ᱟᱢᱟᱜ ᱟᱛᱳ ᱠᱟᱱᱟ, ᱟᱢᱟᱜ ᱰᱤᱦᱟᱹ ᱠᱟᱱᱟ, ᱟᱨ ᱟᱢ ᱱᱚᱣᱟ ᱟᱛᱳᱢ ᱪᱟᱞᱟᱣ ᱵᱮᱱᱟᱣ ᱮᱫᱟ᱾ ᱟᱫᱚ ᱱᱚᱰᱮ ᱱᱚᱣᱟ ᱮᱴᱠᱮᱴᱚᱬᱮ ᱪᱤᱠᱟᱛᱮ ᱥᱤᱨᱡᱟᱹᱣ ᱮᱱᱟ ᱟᱨ ᱚᱠᱟ ᱞᱮᱠᱟᱛᱮ ᱱᱚᱣᱟ ᱮᱴᱠᱮᱴᱚᱬᱮ ᱥᱤᱨᱡᱟᱹᱣ ᱮᱱᱟ, ᱱᱚᱣᱟ ᱵᱟᱨᱮᱛᱮ ᱟᱢ ᱛᱷᱚᱲᱟ ᱠᱟᱛᱷᱟ ᱞᱟᱹᱭ ᱛᱟᱵᱚᱱ ᱢᱮ᱾ ᱦᱮᱸ, ᱥᱟᱹᱨᱤ ᱠᱟᱱ ᱜᱮᱭᱟ᱾ ᱟᱫᱚ ᱚᱠᱟ ᱡᱷᱚᱜᱽᱲᱟ ᱦᱤᱞᱳᱜ ᱫᱚ ᱤᱧ ᱫᱚ ᱵᱟᱹᱧ ᱛᱟᱦᱮᱸ ᱠᱟᱱᱟ᱾ ᱛᱟᱭᱚᱢ ᱛᱮ ᱤᱧ ᱫᱚᱠᱚ ᱞᱟᱹᱭᱟᱹᱧ ᱠᱟᱱᱟ, ᱩᱱᱠᱩ ᱜᱮ ᱚᱠᱚᱭ ᱥᱚᱸᱜᱮ ᱠᱚ ᱡᱷᱚᱜᱽᱲᱟᱣ ᱟᱠᱟᱱ, ᱩᱱᱠᱩ ᱜᱮ ᱤᱱᱟᱹ ᱪᱩᱲᱠᱤ ᱴᱩᱰᱩ ᱜᱮ ᱦᱮᱡ ᱠᱟᱛᱮ ᱮ ᱞᱟᱹᱭ ᱠᱮᱫᱟ᱾ ᱟᱨ ᱩᱱᱤ ᱨᱮᱱ ᱯᱚᱨᱤᱵᱟᱨ ᱜᱮ ᱥᱩᱥᱟᱱᱟ ᱥᱚᱨᱮᱱ, ᱩᱱᱠᱩ ᱜᱮ ᱦᱮᱡ ᱠᱟᱛᱮ ᱠᱚ ᱞᱟᱹᱭ ᱟᱹᱫᱤᱧᱟ᱾ ᱤᱧ ᱫᱚ ᱵᱟᱦᱨᱮᱧ ᱥᱮᱱ ᱠᱟᱱ ᱛᱟᱦᱮᱱᱟ ᱢᱤᱴᱤᱝ ᱨᱮ᱾ ᱛᱚᱵᱮ ᱚᱸᱰᱮ ᱫᱚ ᱩᱱᱤ ᱚᱲᱟᱜ ᱮ ᱵᱮᱱᱟᱣ ᱮᱫᱟ, ᱪᱩᱲᱠᱤ ᱴᱩᱰᱩ, ᱩᱱᱤ ᱚᱲᱟᱜ ᱮ ᱵᱮᱱᱟᱣ ᱮᱫᱟ ᱚᱸᱰᱮ᱾ ᱟᱨ ᱪᱷᱟᱲ ᱠᱚ, ᱥᱤᱢᱮᱱᱴ ᱠᱚ, ᱪᱮᱫ ᱠᱚᱪᱚ ᱠᱚ ᱡᱟᱨᱣᱟ ᱟᱠᱟᱫ ᱛᱟᱦᱮᱱᱟ ᱠᱟᱛᱷᱟᱭ᱾ ᱟᱫᱚ ᱚᱱᱟ ᱠᱚ ᱱᱩᱠᱩ, ᱟᱞᱮ ᱫᱚ ᱢᱤᱫ ᱜᱩᱥᱴᱤ ᱨᱮᱱ ᱠᱟᱱᱟᱞᱮ, 16 ᱡᱚᱢᱟᱵᱚᱱᱫᱤ ᱨᱮᱱ ᱠᱟᱱᱟᱞᱮ᱾ ᱟᱫᱚ ᱩᱱᱠᱩ ᱫᱚ ᱵᱟᱨ ᱦᱟᱲᱟᱢ ᱨᱮ, ᱟᱞᱮ ᱱᱚᱛᱮ ᱵᱟᱨ ᱦᱟᱲᱟᱢ ᱨᱮ ᱦᱮᱱᱟᱜ ᱞᱮᱭᱟ᱾ ᱵᱤᱡᱚᱭ ᱦᱮᱢᱵᱨᱚᱢ, ᱤᱱᱟᱹ ᱠᱟᱛᱮ ᱨᱟᱢᱡᱤᱛ ᱦᱮᱢᱵᱨᱚᱢ, ᱤᱱᱟᱹ ᱠᱟᱛᱮ ᱟᱢᱯᱟ ᱦᱮᱢᱵᱨᱚᱢ, ᱟᱨ ᱢᱤᱫᱴᱮᱡ ᱫᱚ ᱥᱤᱫᱟᱹ᱾ ᱟᱫᱚ ᱩᱱᱠᱤᱱ ᱵᱟᱨ ᱦᱚᱲᱟᱜ ᱧᱩᱛᱩᱢ ᱫᱚ ᱜᱮᱧᱡᱮᱨ ᱨᱮ ᱵᱟᱹᱱᱩᱜᱼᱟ᱾ ᱟᱨ ᱱᱚᱣᱟ ᱵᱟᱨᱭᱟ ᱫᱚ ᱱᱩᱠᱤᱱᱟᱜ ᱵᱤᱡᱚᱭ ᱦᱮᱢᱵᱨᱚᱢ ᱟᱨ ᱵᱷᱟᱜᱽᱢᱟᱛ ᱦᱮᱢᱵᱨᱚᱢ, ᱵᱚᱞᱮ ᱨᱟᱢᱡᱤᱛ ᱠᱟᱱᱟᱭ ᱵᱟᱵᱟ ᱫᱚ᱾ ᱟᱫᱚ ᱱᱩᱠᱩᱣᱟᱜ ᱧᱩᱛᱩᱢ ᱫᱚ ᱢᱮᱱᱟᱜᱼᱟ ᱜᱮᱧᱡᱮᱨ ᱨᱮ, ᱟᱨ ᱩᱱᱠᱩ ᱵᱟᱨ ᱦᱟᱲᱟᱢᱟᱜ ᱵᱟᱹᱱᱩᱜᱼᱟ᱾ ᱛᱚᱵᱮ ᱱᱩᱠᱩ ᱫᱚ ᱪᱮᱫ ᱠᱚ ᱢᱮᱱᱫᱟ, ᱱᱩᱠᱩ ᱫᱚ ᱵᱚᱞᱮ ᱱᱚᱰᱮ ᱱᱚᱣᱟ ᱡᱟᱢᱟ ᱢᱚᱱᱫᱤᱨ ᱨᱮᱱ ᱠᱚ ᱵᱟᱝ ᱠᱟᱱᱟ᱾ ᱩᱱᱠᱩ ᱚᱠᱚᱭ ᱥᱚᱸᱜᱮ ᱜᱷᱚᱴᱱᱟ ᱦᱩᱭ ᱠᱟᱱ, ᱟᱫᱚ ᱱᱩᱠᱩ ᱫᱚ ᱱᱚᱣᱟ ᱡᱟᱢᱟ ᱢᱚᱱᱫᱤᱨ ᱨᱮᱱ ᱠᱚ ᱵᱟᱝ ᱠᱟᱱᱟ᱾ ᱟᱫᱚ ᱩᱱᱤ ᱫᱚ, ᱩᱱᱤᱭ ᱞᱟᱹᱭ ᱠᱮᱫᱟ, ᱤᱧ ᱫᱚ ᱰᱟᱹᱱ ᱠᱚ ᱢᱤᱛᱟᱹᱧ ᱠᱟᱱᱟ, ᱟᱨ ᱚᱸᱰᱮ ᱤᱭᱟᱹ ᱨᱮᱠᱚ ᱵᱷᱚᱨᱟᱣ ᱫᱤᱧ ᱛᱟᱦᱮᱱᱟ, ᱚᱱᱟ ᱪᱷᱟᱲ ᱠᱚ ᱨᱟᱠᱟᱵ ᱜᱷᱟᱰᱞᱟᱜ ᱨᱮ᱾ ᱟᱫᱚ ᱟᱨ ᱱᱚᱣᱟ ᱚᱱᱮ ᱰᱟᱹᱱ ᱠᱚ ᱢᱤᱛᱟᱹᱧ ᱠᱟᱱᱟ, ᱱᱚᱣᱟ ᱫᱚ ᱚᱠᱚᱭᱴᱟᱜ ᱢᱮᱱ ᱠᱮᱫᱟ? ᱚᱱᱟ ᱫᱚᱭ ᱢᱮᱱ ᱠᱮᱫᱟ, ᱚᱠᱚᱭ ᱪᱤᱞᱤ, ᱥᱟᱱᱛᱤ ᱦᱮᱢᱵᱨᱚᱢ ᱟᱨ ᱡᱳᱛᱤ ᱦᱮᱢᱵᱨᱚᱢ, ᱦᱮᱢᱵᱨᱚᱢ ᱫᱚ ᱵᱟᱝ, ᱪᱤᱞᱤ ᱠᱟᱱᱟᱭ? ᱡᱳᱛᱤ ᱢᱩᱨᱢᱩ ᱥᱮ ᱪᱤᱞᱤ ᱠᱟᱱ ᱪᱚ, ᱧᱩᱛᱩᱢ ᱵᱟᱹᱧ ᱵᱟᱲᱟᱭᱟ᱾ ᱚᱱᱠᱟ ᱠᱚ ᱞᱟᱹᱭᱟᱹᱧ ᱠᱟᱱᱟ ᱦᱮᱡ ᱠᱟᱛᱮ᱾ ᱟᱫᱚ ᱤᱧ ᱫᱚᱧ ᱢᱮᱱᱫᱟ ᱪᱮᱫ, ᱩᱱᱠᱩ ᱫᱚ ᱤᱧ ᱴᱷᱮᱱ ᱫᱚ ᱵᱟᱠᱚ ᱦᱮᱡ ᱞᱮᱱᱟ᱾ ᱟᱸᱡᱚᱢ ᱠᱤᱫᱟᱹᱧ ᱵᱚᱞᱮ ᱩᱱᱠᱩ ᱫᱚ ᱦᱚᱥᱯᱤᱴᱟᱞ ᱠᱚ ᱪᱟᱞᱟᱣᱱᱟ, ᱦᱮᱸ, ᱦᱚᱥᱯᱤᱴᱟᱞ ᱠᱚ ᱪᱟᱞᱟᱣᱱᱟ᱾ ᱟᱨ ᱱᱩᱠᱩ ᱫᱚ ᱤᱧ ᱴᱷᱮᱱ ᱠᱚ ᱦᱮᱡ ᱞᱮᱱᱟ ᱟᱹᱭᱩᱵ᱾ ᱟᱫᱚ ᱪᱮᱫ ᱤᱧ ᱪᱤᱠᱟᱹᱭᱟ ᱟᱹᱭᱩᱵ ᱫᱚ? ᱤᱧ ᱴᱷᱮᱱ ᱪᱮᱫ ᱦᱚᱸ ᱵᱟᱹᱱᱩᱜᱼᱟ, ᱵᱟᱹᱧ ᱪᱟᱞᱟᱣ ᱞᱮᱱᱟ ᱚᱠᱟ ᱛᱮᱦᱚᱸ᱾ ᱟᱫᱚ ᱚᱱᱟᱜᱮ ᱵᱚᱞᱮ ᱱᱚᱰᱮ ᱵᱟᱞᱮ ᱚᱲᱟᱜ ᱦᱚᱪᱚᱣᱟᱜᱼᱟ, ᱚᱱᱟ ᱠᱚ ᱡᱚᱛᱚ ᱠᱚ ᱤᱭᱟᱹ ᱪᱟᱵᱟ ᱠᱮᱫᱟ, ᱪᱤᱠᱟ ᱪᱟᱵᱟ ᱠᱮᱫ ᱪᱚ ᱠᱚ᱾ ᱚᱱᱟ ᱪᱷᱟᱲ ᱠᱚ ᱤᱭᱟᱹ ᱠᱚ ᱚᱱᱟ ᱠᱚᱠᱚ ᱟᱹᱛᱠᱤᱨᱮᱫ ᱛᱟᱦᱮᱱᱟ, ᱨᱮᱡ ᱠᱚ ᱛᱟᱦᱮᱱ ᱠᱚ᱾ ᱟᱫᱚ ᱩᱱ ᱡᱚᱠᱷᱮᱡ ᱟᱭᱢᱟ ᱚᱸᱰᱮ ᱧᱮᱧᱮᱞ ᱦᱚᱲ ᱠᱚ ᱛᱟᱦᱮᱸ ᱠᱟᱱᱟ, ᱡᱚᱞᱦᱟ ᱠᱚ ᱛᱟᱦᱮᱸ ᱠᱟᱱᱟ, ᱚᱸᱰᱮ ᱡᱚᱞᱦᱟ ᱚᱲᱟᱜ ᱜᱮ ᱢᱮᱱᱟᱜᱼᱟ᱾ ᱟᱫᱚ ᱢᱤᱫᱴᱮᱡ ᱡᱟᱹᱦᱤᱨ ᱧᱩᱛᱩᱢᱟᱱ ᱩᱱᱤ ᱵᱚᱞᱮ ᱚᱸᱰᱮᱭ ᱯᱟᱨᱚᱢᱚᱜ ᱠᱟᱱ ᱛᱟᱦᱮᱱᱟ, ᱥᱮ ᱟᱸᱡᱚᱢ ᱧᱟᱢ ᱠᱮᱫᱟ, ᱛᱚᱵᱮ ᱩᱱᱠᱩ ᱫᱚᱠᱚ ᱨᱮᱯᱮᱡᱚᱜ ᱠᱟᱱ ᱛᱟᱦᱮᱱᱟ, ᱵᱟᱝ ᱫᱚ ᱨᱮᱡ ᱮᱫ ᱠᱚ ᱛᱟᱦᱮᱱᱟ, ᱩᱱᱠᱩ ᱠᱚ ᱟᱹᱛᱠᱤᱨᱮᱫ ᱛᱟᱦᱮᱱᱟ ᱚᱸᱰᱮ᱾ ᱟᱫᱚ ᱩᱱ ᱨᱮᱜᱮ ᱪᱮᱫ ᱦᱩᱭᱱᱟ ᱵᱟᱝ ᱦᱩᱭᱱᱟ, ᱚᱱᱟ ᱫᱚ ᱤᱧ ᱫᱚ ᱵᱟᱹᱧ ᱵᱟᱰᱟᱭᱟ᱾ ᱤᱧ ᱫᱚ ᱚᱠᱟ ᱠᱚ ᱞᱟᱹᱭ ᱠᱟᱣᱫᱤᱧ, ᱤᱱᱟᱹᱜᱤᱧ ᱵᱟᱰᱟᱭᱟ᱾ ᱟᱪᱪᱷᱟ, ᱴᱷᱤᱠ ᱜᱮᱭᱟ, ᱟᱞᱮ ᱫᱚ ᱞᱟᱦᱟ ᱠᱷᱚᱡ ᱜᱮ ᱡᱷᱚᱜᱽᱲᱟ ᱫᱚ ᱵᱟᱝ ᱪᱟᱞᱟᱜ ᱠᱟᱱᱟ, ᱡᱚᱢᱤᱱ ᱵᱤᱵᱟᱫ ᱜᱮ ᱪᱟᱞᱟᱜ ᱠᱟᱱᱟ᱾ ᱦᱮᱸ, ᱡᱚᱢᱤᱱ ᱵᱤᱵᱟᱫ ᱜᱮ ᱪᱟᱞᱟᱜ ᱠᱟᱱᱟ᱾ ᱟᱫᱚ ᱚᱱᱮ ᱱᱩᱠᱩ ᱵᱚᱞᱮ ᱵᱟᱨ ᱦᱟᱲᱟᱢ ᱨᱮᱱ ᱵᱟᱹᱱᱩᱜ ᱠᱚᱣᱟ, ᱟᱨ ᱟᱞᱮ ᱵᱟᱨ ᱦᱟᱲᱟᱢ ᱨᱮ, ᱟᱫᱚ ᱚᱸᱰᱮ ᱞᱮ ᱫᱚᱦᱚ ᱞᱮᱫᱟ ᱵᱟᱭᱴᱷᱚᱠ, ᱡᱮ ᱱᱩᱠᱩ ᱦᱚᱸᱵᱚᱱ ᱪᱟᱲᱦᱟᱣ ᱠᱚᱣᱟ ᱜᱨᱟᱢ ᱥᱚᱵᱷᱟ ᱠᱟᱛᱮ, ᱪᱮᱫᱟᱜ ᱠᱚ ᱛᱟᱦᱮᱱᱟ? ᱟᱨ ᱱᱟᱣᱟ ᱯᱨᱚᱪᱟᱨ ᱫᱚ ᱱᱩᱠᱩ ᱫᱚ ᱫᱚᱠᱷᱚᱞ ᱦᱚᱸ ᱢᱮᱱᱟᱜ ᱛᱟᱠᱚᱣᱟ, ᱡᱚᱛᱚ ᱦᱚᱲ ᱟᱯᱱᱟ ᱟᱯᱱᱤ ᱫᱚᱠᱷᱚᱞ ᱢᱮᱱᱟᱜᱼᱟ, ᱟᱞᱟᱜᱽ ᱟᱞᱟᱜᱽ ᱫᱚᱠᱷᱚᱞ ᱢᱮᱱᱟᱜᱼᱟ, ᱟᱨ ᱫᱤᱠᱷᱤ ᱛᱮᱠᱚ ᱚᱱᱠᱟᱭᱮᱫ ᱠᱚᱣᱟ᱾ ᱟᱨ ᱟᱫᱚ ᱩᱱᱠᱩ ᱫᱚ ᱪᱮᱫ ᱠᱚ ᱢᱮᱱᱫᱟ ᱵᱚᱞᱮ? ᱟᱫᱚ ᱵᱚᱞᱮ ᱵᱟᱞᱮ ᱫᱚᱦᱚ ᱦᱚᱪᱚ ᱯᱮᱭᱟ ᱜᱷᱟᱨ ᱡᱟᱶᱟᱭ, ᱟᱨ ᱤᱧ ᱫᱚᱧ ᱜᱷᱟᱨ ᱡᱟᱶᱟᱭ ᱠᱟᱱ ᱜᱮᱭᱟ᱾ ᱟᱫᱚ ᱡᱚᱥᱮᱯ, ᱤᱧ ᱛᱟᱞᱟᱵᱟᱨ ᱨᱮᱱ ᱠᱚᱲᱟ, ᱱᱩᱠᱩ ᱩᱱᱤ ᱨᱮᱱ ᱟᱨᱦᱚᱸ ᱠᱚᱲᱟ ᱦᱮᱱᱟᱜ ᱠᱚᱣᱟ, ᱵᱟᱹᱦᱩ ᱦᱮᱱᱟᱜ ᱠᱚᱣᱟ, ᱱᱩᱠᱩ ᱠᱚ ᱵᱚᱞᱮ ᱡᱚᱢ ᱦᱟᱛᱟᱲ ᱯᱮ, ᱵᱟᱞᱮ ᱛᱟᱦᱮᱸ ᱦᱚᱪᱚ ᱯᱮᱭᱟ ᱚᱱᱠᱟ᱾ ᱟᱫᱚ ᱟᱞᱮ ᱦᱚᱸ ᱪᱮᱫ ᱦᱚᱸ ᱵᱟᱞᱮ ᱨᱚᱲ ᱦᱟᱛᱟᱲ ᱫᱟ, ᱟᱫᱚ ᱤᱧ ᱥᱚᱸᱜᱮ ᱫᱚ ᱩᱱᱟᱹᱜ ᱵᱟᱠᱚ ᱨᱚᱲᱟ, ᱵᱟᱞᱮ ᱨᱚᱲᱟ᱾ ᱟᱫᱚ ᱱᱩᱠᱩ ᱥᱚᱸᱜᱮ ᱚᱱᱠᱟ ᱜᱷᱚᱴᱱᱟ ᱦᱩᱭᱱᱟ᱾ ᱟᱪᱪᱷᱟ, ᱱᱚᱣᱟ ᱠᱚ ᱵᱟᱨᱮᱛᱮ ᱡᱟᱦᱟᱱ ᱱᱚᱰᱮ ᱟᱛᱳ ᱨᱮ ᱜᱟᱞᱢᱟᱨᱟᱣ ᱦᱩᱭ ᱠᱟᱱᱟ? ᱦᱮᱸ, ᱟᱭᱢᱟ ᱫᱚᱢ ᱦᱩᱭ ᱠᱟᱱᱟ᱾ ᱟᱫᱚ ᱚᱱᱟ ᱜᱟᱞᱢᱟᱨᱟᱣ ᱨᱮᱫᱚ ᱪᱮᱫ ᱠᱚ ᱟᱢᱮᱢ ᱯᱷᱟᱥᱞᱟ ᱵᱟᱲᱟ ᱟᱠᱟᱫᱟ? ᱦᱮᱸ? ᱩᱱᱠᱩ ᱚᱱᱮᱧ ᱩᱰᱩᱠ ᱠᱮᱫ, ᱵᱟᱠᱚ ᱫᱩᱲᱩᱵ ᱠᱟᱱᱟ᱾ ᱜᱨᱟᱢ ᱥᱚᱵᱷᱟ ᱟᱢᱮᱢ ᱦᱩᱭ ᱦᱚᱪᱚᱭᱮᱫ ᱠᱷᱟᱡ ᱩᱱᱠᱩ ᱵᱟᱠᱚ ᱡᱟᱨᱣᱟᱜ ᱠᱟᱱᱟ? ᱵᱟᱠᱚ ᱡᱟᱨᱣᱟᱜ ᱠᱟᱱᱟ᱾ ᱚᱱᱟ ᱤᱭᱟᱹᱛᱮ ᱥᱟᱯᱷᱟ ᱥᱟᱹᱯᱷᱤ ᱵᱩᱡᱷᱟᱹᱜ ᱠᱟᱱᱟ, ᱵᱚᱞᱮ ᱟᱢᱟᱜ ᱞᱟᱹᱭ ᱞᱮᱠᱟᱛᱮ ᱵᱚᱞᱮ ᱱᱚᱝᱠᱟ ᱵᱟᱲᱟᱭᱚᱜ ᱠᱟᱱᱟ ᱡᱮ ᱩᱱᱠᱩ ᱫᱚ ᱟᱢᱟᱜ ᱠᱟᱛᱷᱟ ᱵᱟᱠᱚ ᱢᱟᱱᱟᱣ ᱵᱟᱛᱟᱣ ᱮᱫᱟ᱾ ᱩᱱᱠᱩ ᱠᱚ ᱢᱮᱱᱫᱟ, "ᱟᱞᱮ ᱞᱮ ᱢᱟᱹᱡᱷᱤᱜᱼᱟ, ᱠᱩᱲᱤ ᱢᱟᱹᱡᱷᱤ ᱵᱟᱞᱮ ᱫᱚᱦᱚ ᱠᱚᱣᱟ", ᱚᱱᱟ ᱢᱮᱱᱛᱮ ᱯᱨᱚᱫᱷᱟᱱᱤ ᱦᱟᱛᱟᱣ ᱠᱚ ᱢᱮᱱᱫᱟ᱾ ᱯᱟᱣᱞᱩᱥ ᱦᱮᱢᱵᱨᱚᱢ, ᱡᱳᱥᱮᱯ ᱦᱮᱢᱵᱨᱚᱢ, ᱯᱷᱨᱟᱱᱥᱤᱥ ᱦᱮᱢᱵᱨᱚᱢ, ᱱᱩᱠᱩ᱾ ᱦᱮᱸ, ᱟᱨ ᱢᱤᱫᱴᱮᱡ ᱢᱮᱱᱟᱭᱟ ᱡᱟᱥᱯᱤᱱ ᱥᱚᱨᱮᱱ ᱠᱟᱱᱟᱭ, ᱪᱤᱞᱤ ᱠᱟᱱ ᱪᱚᱭ, ᱩᱱᱤ ᱨᱮᱱ ᱡᱟᱶᱟᱭ ᱫᱚᱭ ᱠᱟᱹᱢᱤ ᱠᱟᱱᱟ, ᱪᱤᱞᱤ ᱠᱟᱱᱟᱭ, ᱤᱭᱟᱹ ᱠᱟᱱᱟᱭ ᱵᱟᱝ ᱫᱚ᱾ ᱟᱪᱪᱷᱟ ᱜᱚᱜᱚ, ᱱᱚᱰᱮ ᱱᱟᱥᱮᱭᱟᱜ ᱢᱟᱹᱡᱷᱤ ᱜᱚᱜᱚ ᱠᱟᱱᱟᱢ ᱟᱢ, ᱟᱫᱚ ᱱᱚᱰᱮ ᱤᱭᱟᱹ ᱡᱟᱦᱟᱸ ᱛᱷᱚᱲᱟ, ᱛᱷᱚᱲᱟ ᱡᱷᱟᱜᱽᱲᱟ, ᱚᱠᱟ ᱠᱚ ᱞᱟᱹᱲᱦᱟᱹᱭ ᱵᱟᱲᱟᱭᱮᱱ, ᱚᱱᱟ ᱵᱟᱨᱮᱛᱮ ᱛᱷᱚᱲᱟ ᱜᱟᱱᱤᱧ ᱠᱩᱞᱤ ᱢᱮᱭᱟ, ᱡᱮ ᱚᱠᱟ ᱫᱚ ᱱᱚᱰᱮ ᱩᱱᱠᱩ ᱠᱚ ᱞᱟᱹᱭᱮᱫ ᱠᱟᱱᱟ ᱡᱮ ᱚᱠᱚᱭ ᱫᱚ ᱡᱟᱹᱦᱤᱨ ᱟᱱᱥᱟᱨᱤ ᱧᱩᱛᱩᱢᱟᱱ ᱛᱮ ᱢᱤᱫᱴᱟᱝ ᱦᱚᱲ, ᱦᱮᱸ, ᱩᱱᱤᱜᱮ ᱪᱷᱚᱲ ᱛᱮᱭ ᱫᱟᱞ ᱟᱠᱟᱫ ᱠᱚᱣᱟ᱾ ᱟᱫᱚ ᱡᱟᱹᱢᱤᱱ ᱵᱤᱵᱟᱫ ᱫᱚ ᱩᱱᱤ ᱥᱚᱸᱜᱮ ᱪᱮᱫ ᱢᱮᱱᱟᱜᱼᱟ ᱥᱮ ᱵᱟᱹᱱᱩᱜᱼᱟ? ᱩᱱᱤ ᱥᱚᱸᱜᱮ ᱫᱚ ᱵᱟᱹᱱᱩᱜᱼᱟ᱾ ᱟᱫᱚ ᱛᱚᱵᱮ ᱟᱨ ᱩᱱᱤ ᱪᱮᱫᱟᱜ ᱮ ᱫᱟᱞ ᱟᱠᱟᱫ ᱠᱚᱣᱟ? ᱢᱮᱱ ᱫᱟᱠᱚ ᱚᱸᱰᱮ ᱪᱷᱟᱰᱟᱣᱮᱫ ᱠᱚ ᱛᱟᱦᱮᱱᱟ, ᱚᱱᱟ ᱤᱭᱟᱹᱛᱮ᱾ ᱚᱸᱰᱮ ᱵᱚᱞᱮ ᱱᱩᱠᱩ ᱫᱚ ᱵᱚᱞᱮ ᱵᱟᱝ ᱠᱟᱱᱟ ᱠᱚ ᱚᱱᱟ ᱡᱟᱢᱟᱵᱚᱱᱫᱤ ᱨᱮᱱ ᱫᱚ, ᱱᱩᱠᱩ ᱨᱮᱱ ᱦᱟᱲᱟᱢ ᱵᱟᱹᱱᱩᱜ ᱠᱚᱣᱟ᱾ ᱩᱱᱤ ᱫᱚ ᱪᱷᱟᱰᱟᱣᱮ ᱥᱮᱱ ᱠᱟᱱᱟ᱾ ᱪᱮᱫᱟᱜ ᱯᱮ ᱚᱱᱠᱟᱭᱮᱫᱮ ᱠᱟᱱᱟ? ᱱᱩᱭ ᱠᱚ ᱟᱫᱮᱨ ᱫᱮ ᱛᱟᱦᱮᱱᱟ ᱚᱱᱟ ᱤᱭᱟᱹ ᱨᱮ, ᱜᱷᱟᱴᱞᱟᱜ ᱨᱮ᱾ ᱩᱱᱤ ᱫᱚ ᱪᱷᱟᱰᱟᱣᱮ ᱥᱮᱱ ᱠᱟᱱᱟ, ᱩᱱᱤ ᱫᱚ ᱫᱟᱫᱟᱞ ᱫᱚ ᱵᱟᱭ ᱥᱮᱱ ᱠᱟᱱᱟ᱾ ᱟᱢ ᱦᱚᱸ ᱡᱩᱫᱤ ᱱᱚᱣᱟ ᱥᱟᱢᱱᱮ ᱨᱮ ᱡᱟᱦᱟᱸᱭ ᱠᱚ ᱫᱟᱞᱮᱭᱟ, ᱟᱫᱚ ᱵᱟᱢ ᱪᱷᱟᱰᱟᱣᱮᱭᱟ? ᱟᱫᱚ ᱟᱨᱦᱚᱸ ᱩᱱᱤᱜᱮ ᱟᱨᱦᱚᱸᱢ ᱤᱭᱟᱹᱭᱟ᱾ ᱟᱫᱚ ᱚᱸᱰᱮ ᱪᱮᱫ ᱞᱮᱠᱟᱱᱟ ᱠᱚ, ᱚᱸᱰᱮ ᱦᱮᱱᱟᱜ ᱠᱚ ᱛᱤᱱᱟᱹᱜ ᱧᱮᱧᱮᱞ ᱦᱚᱲ, ᱩᱱᱠᱩ ᱠᱚ ᱵᱟᱰᱟᱭᱟ᱾ ᱤᱧ ᱢᱟ ᱞᱟᱹᱭ ᱛᱤᱧ ᱵᱟᱰᱟᱭ ᱠᱟᱱ, ᱦᱮᱸ, ᱤᱧ ᱢᱟ ᱵᱟᱹᱧ ᱧᱮᱞ ᱠᱟᱜ᱾ ᱩᱱᱠᱩ ᱦᱮᱡ ᱠᱟᱛᱮ ᱠᱚ ᱞᱟᱹᱭ ᱫᱤᱧᱟ, ᱱᱩᱠᱩ ᱚᱠᱟ ᱞᱮᱠᱟ ᱠᱚ ᱞᱟᱹᱭ ᱫᱤᱧᱟ, ᱚᱱᱟᱜᱤᱧ ᱞᱟᱹᱭ ᱫᱟ ᱮᱠᱫᱚᱢ᱾ ᱢᱟᱱᱮ ᱚᱱᱟ ᱱᱩᱠᱩᱣᱟᱜ ᱠᱟᱱᱟ, ᱱᱩᱠᱩ ᱠᱚ ᱫᱚᱠᱷᱚᱞ ᱫᱟ, ᱱᱩᱠᱩ ᱠᱚ ᱥᱤ ᱫᱟ, ᱡᱚᱛᱚᱣᱟᱜ ᱱᱩᱠᱩ᱾ ᱟᱨ ᱩᱱᱠᱩ ᱮᱴᱟᱜ ᱦᱚᱲ ᱫᱚ ᱪᱮᱫᱟᱜ ᱠᱚ ᱦᱤᱡᱩᱜᱼᱟ? ᱮᱴᱟᱜ ᱦᱟᱲᱟᱢ ᱨᱮᱱ ᱫᱚ ᱚᱸᱰᱮ ᱫᱚ ᱪᱮᱫ ᱦᱚᱸ ᱵᱟᱹᱱᱩᱜ ᱛᱟᱠᱚᱣᱟ᱾ ᱛᱚ ᱚᱱᱟ ᱟᱫᱷᱟᱨ ᱛᱮ ᱵᱩᱡᱷᱟᱹᱜ ᱠᱟᱱᱟ, ᱱᱚᱣᱟ ᱵᱟᱨᱮᱛᱮ ᱚᱠᱟ ᱟᱢᱮᱢ ᱞᱟᱹᱭ ᱠᱮᱫ, ᱱᱚᱰᱮ ᱫᱚ ᱚᱠᱟ ᱫᱚ ᱱᱚᱣᱟ ᱡᱟᱹᱢᱤᱱ ᱵᱤᱵᱟᱫ ᱠᱟᱠᱷᱟᱱ ᱛᱮ ᱟᱹᱰᱤ ᱩᱛᱟᱹᱨ ᱜᱟᱞᱢᱟᱨᱟᱣ ᱦᱚᱸᱢ ᱦᱩᱭ ᱦᱚᱪᱚ ᱞᱮᱫᱟ, ᱟᱨ ᱚᱱᱟ ᱜᱟᱞᱢᱟᱨᱟᱣ ᱨᱮ ᱩᱱᱠᱩ ᱵᱟᱠᱚ ᱥᱮᱴᱮᱨ ᱞᱮᱱᱟ, ᱱᱚᱣᱟ ᱜᱮᱛᱚ? ᱟᱨ ᱱᱚᱰᱮ ᱫᱚ ᱱᱩᱠᱩ ᱠᱚ ᱢᱮᱱᱟ, ᱩᱱᱠᱩ ᱫᱚ ᱵᱚᱞᱮ ᱡᱟᱦᱟᱸᱭ ᱢᱟᱱ ᱞᱤᱭᱟ ᱡᱟᱦᱟᱱ ᱵᱤᱯᱚᱫ ᱨᱮ ᱯᱟᱲᱟᱣ ᱫᱮᱭᱟ, ᱨᱩᱣᱟᱹ ᱦᱟᱹᱥᱩ ᱨᱮ, ᱟᱫᱚ ᱱᱚᱰᱮ ᱫᱚ ᱟᱞᱮ ᱫᱚ ᱢᱤᱞ ᱡᱩᱞ ᱠᱟᱛᱮ ᱡᱚᱛᱚ ᱡᱤᱱᱟᱹᱜ ᱡᱟᱹᱛ ᱦᱮᱱᱟᱜ ᱠᱚᱣᱟ, ᱡᱚᱛᱚ ᱢᱤᱞ ᱡᱩᱞ ᱛᱮᱞᱮ ᱛᱟᱦᱮᱱ ᱠᱟᱱᱟ ᱱᱚᱰᱮ ᱫᱚ᱾ ᱦᱮᱸ, ᱟᱯᱚᱫ ᱵᱤᱯᱚᱫ ᱨᱮᱦᱚᱸ ᱠᱚ ᱧᱮᱧᱮᱞ ᱠᱟᱱᱟ, ᱫᱚᱥᱛᱤ ᱞᱮᱠᱟ ᱦᱚᱸᱠᱚ ᱛᱟᱦᱮᱱ ᱠᱟᱱᱟ᱾ ᱟᱫᱚ ᱩᱱ ᱡᱚᱠᱷᱚᱱ ᱠᱚ ᱢᱮᱱᱟ, "ᱦᱮᱸ ᱢᱟ, ᱯᱚᱭᱥᱟ ᱵᱟᱹᱧ ᱨᱩᱣᱟᱹᱲ ᱫᱟᱲᱮᱭᱟᱜᱼᱟ, ᱛᱚᱵᱮ ᱱᱮ ᱱᱚᱣᱟᱴᱟᱜ ᱦᱟᱛᱟᱣ ᱢᱮ, ᱠᱟᱴᱷᱟ ᱵᱟᱨ ᱠᱟᱴᱷᱟ ᱪᱟᱞᱟᱜ ᱠᱟᱱ ᱜᱮ᱾" ᱦᱮᱸ, ᱟᱫᱚ ᱯᱟᱥᱮᱡ ᱚᱱᱠᱟ ᱞᱮᱠᱟᱨᱮ ᱱᱩᱠᱩ ᱠᱚ ᱦᱟᱛᱟᱣ ᱠᱟᱫᱟ ᱯᱟᱥᱮᱡ, ᱟᱫᱚ ᱯᱟᱥᱮᱡ ᱚᱱᱟ ᱤᱭᱟᱹᱛᱮ ᱮᱢ ᱠᱟᱜ ᱠᱚᱣᱟ᱾ ᱟᱫᱚ ᱚᱱᱮ ᱚᱱᱟ ᱠᱚᱦᱚᱸ ᱦᱩᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱱᱩᱭ ᱢᱟᱹᱡᱷᱤ ᱜᱚᱜᱚ ᱴᱷᱮᱱ ᱠᱷᱚᱱ ᱱᱚᱜᱼᱚᱭ ᱠᱟᱛᱷᱟ ᱵᱚᱱ ᱟᱸᱡᱚᱢ ᱠᱮᱫᱟ᱾ ᱟᱨ ᱛᱚᱵᱮ ᱟᱨᱦᱚᱸ ᱞᱟᱦᱟ ᱥᱮᱫ, ᱚᱠᱚᱭ ᱫᱚ, ᱚᱠᱚᱭᱟᱜ ᱡᱟᱹᱢᱤᱱ ᱵᱟᱨᱮᱛᱮ ᱚᱠᱚᱭ ᱥᱚᱸᱜᱮ ᱡᱷᱟᱜᱽᱲᱟ ᱡᱷᱚᱸᱡᱚᱲ ᱛᱟᱦᱮᱸ ᱠᱟᱱ, ᱩᱱᱤ ᱴᱷᱮᱡ ᱠᱷᱚᱡ ᱢᱤᱫ ᱵᱟᱨ ᱠᱟᱛᱷᱟ ᱟᱵᱚ ᱵᱚᱱ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱜᱚᱜᱚ, ᱚᱠᱟ ᱫᱚ ᱱᱚᱜᱼᱚᱭ ᱟᱹᱰᱤ ᱱᱚᱰᱮ ᱡᱷᱟᱸᱜᱟ ᱢᱟᱸᱜᱟ ᱥᱮ ᱞᱟᱹᱲᱦᱟᱹᱭ ᱪᱟᱞᱟᱣᱱᱟ, ᱟᱨ ᱱᱚᱰᱮ ᱵᱟᱰᱟᱭᱚᱜ ᱠᱟᱱᱟ, ᱚᱱᱟ ᱟᱯᱮ ᱥᱚᱸᱜᱮ ᱜᱮ ᱞᱟᱹᱲᱦᱟᱹᱭ ᱢᱮᱱᱟᱜᱼᱟ ᱥᱮ ᱟᱢᱟᱜ ᱡᱟᱹᱢᱤᱱ ᱠᱟᱱ ᱜᱮᱭᱟ, ᱚᱱᱠᱟ ᱞᱟᱹᱭ ᱨᱮ ᱟᱸᱡᱚᱢᱚᱜ ᱠᱟᱱᱟ᱾ ᱟᱫᱚ ᱥᱟᱹᱨᱤ ᱜᱮ ᱟᱢᱟᱜ ᱡᱟᱹᱢᱤᱱ ᱠᱟᱱᱟ? ᱦᱮᱸ, ᱤᱧᱟᱹᱜ ᱡᱟᱹᱢᱤᱱ ᱠᱟᱱ ᱜᱮᱭᱟ᱾ ᱟᱪᱪᱷᱟ, ᱡᱚᱛᱚ ᱠᱷᱚᱡ ᱱᱚᱜᱼᱚᱭ ᱫᱤᱥᱚᱢ ᱨᱮᱱ ᱦᱚᱲ ᱠᱚ ᱧᱮᱞᱮᱫ ᱢᱮᱭᱟ ᱟᱢ, ᱟᱫᱚ ᱞᱟᱦᱟᱨᱮ ᱟᱢᱟᱜ ᱧᱩᱛᱩᱢᱮᱢ ᱞᱟᱹᱭ ᱞᱮᱠᱷᱟᱱ ᱡᱚᱛᱚ ᱫᱤᱥᱚᱢ ᱦᱚᱲ ᱡᱚᱛᱚ ᱠᱚ ᱵᱟᱲᱟᱭ ᱠᱟᱜ ᱠᱮᱭᱟ᱾ ᱪᱩᱲᱠᱤ ᱴᱩᱰᱩ᱾ ᱪᱩᱲᱠᱤ ᱴᱩᱰᱩ᱾ ᱟᱨ ᱟᱢ ᱫᱚ ᱱᱚᱰᱮᱱᱤᱡ ᱠᱟᱱ ᱜᱮᱭᱟᱢ? ᱦᱮᱸ, ᱱᱚᱰᱮᱱᱤᱡ ᱠᱟᱱ ᱜᱤᱭᱟᱹᱧ ᱮᱱᱛᱮ᱾ ᱤᱧ ᱱᱚᱛᱮ ᱠᱚ ᱟᱹᱜᱩ ᱟᱠᱟᱫᱤᱧᱟ ᱛᱚ, ᱵᱩᱰᱷᱤ ᱠᱟᱹᱱᱟᱹᱧ, ᱱᱤᱛᱚᱜ ᱫᱚᱧ ᱵᱩᱰᱷᱤᱭᱮᱱᱟ ᱱᱚᱰᱮ ᱜᱮ᱾ ᱱᱚᱰᱮ ᱜᱤᱧ ᱵᱩᱰᱷᱤᱭᱮᱱᱟ᱾ ᱟᱪᱪᱷᱟ, ᱱᱚᱰᱮ, ᱦᱮᱸ, ᱱᱚᱰᱮ ᱠᱚ ᱟᱹᱜᱩ ᱟᱠᱟᱫᱤᱧ ᱛᱮ ᱱᱚᱰᱮ ᱜᱤᱧ ᱵᱩᱰᱷᱤᱭᱮᱱᱟ ᱱᱚᱜᱼᱚᱭ᱾ ᱟᱪᱪᱷᱟ᱾ ᱵᱟᱯᱞᱟ ᱟᱹᱜᱩ ᱟᱠᱟᱫᱤᱧᱟ ᱠᱚ᱾ ᱛᱚ, ᱟᱢᱨᱮᱱ ᱵᱟᱵᱟ ᱦᱚᱲ ᱫᱚ ᱢᱮᱱᱟᱭᱟ ᱥᱮ ᱜᱮᱭᱟ? ᱵᱟᱹᱱᱩᱭᱟ᱾ ᱵᱟᱹᱱᱩᱭᱟ᱾ ᱦᱮᱸ᱾ ᱟᱨ ᱡᱚᱛᱚ ᱤᱧ ᱨᱮᱱ ᱠᱚᱲᱟᱭ ᱛᱟᱦᱮᱸ ᱠᱟᱱᱟ, ᱩᱱᱤ ᱦᱚᱸ ᱵᱟᱹᱱᱩᱭᱟ᱾ ᱩᱱᱤ ᱨᱮᱱ ᱵᱟᱹᱦᱩ ᱠᱩᱲᱤ ᱢᱮᱱᱟᱭᱟ ᱟᱨ ᱩᱱᱤ ᱨᱮᱱ ᱢᱤᱫᱴᱮᱡ ᱜᱤᱫᱽᱨᱟᱹ ᱢᱮᱱᱟᱭᱟ᱾ ᱵᱟᱥ, ᱯᱮ ᱦᱚᱲ ᱜᱮ ᱢᱮᱱᱟᱜ ᱞᱮᱭᱟ ᱟᱞᱮ ᱫᱚ᱾ ᱛᱚᱵᱮ ᱟᱨ ᱟᱢ ᱚᱠᱟ ᱟᱢ ᱥᱚᱸᱜᱮ ᱜᱮ ᱱᱚᱣᱟ ᱵᱤᱵᱟᱫ ᱦᱩᱭ ᱠᱟᱱᱟ, ᱟᱫᱚ ᱱᱚᱰᱮ ᱪᱮᱫ ᱪᱮᱫ ᱠᱚ ᱵᱤᱵᱟᱫ ᱦᱩᱭᱱᱟ, ᱢᱟᱥᱮ ᱛᱷᱚᱲᱟ ᱜᱟᱱ ᱠᱟᱛᱷᱟ ᱞᱟᱹᱭ᱾ ᱞᱟᱹᱭᱟᱹᱧ᱾ ᱤᱧ ᱫᱚ ᱚᱱᱟ ᱡᱟᱭᱜᱟ ᱢᱮᱱᱟᱜᱼᱟ, ᱚᱸᱰᱮ ᱤᱧ ᱫᱚᱧ ᱚᱲᱟᱜ ᱦᱚᱪᱚᱭᱮᱫᱟ᱾ ᱚᱲᱟᱜ ᱦᱚᱪᱚᱭᱮᱫᱟᱹᱧ ᱵᱚᱞᱮ, ᱟᱫᱚ ᱚᱸᱰᱮᱧ ᱦᱚᱨᱦᱚ ᱟᱠᱟᱫ ᱠᱚ ᱛᱟᱦᱮᱱᱟ, ᱢᱤᱥᱛᱨᱤ ᱠᱚ ᱛᱟᱦᱮᱸ ᱠᱟᱱᱟ, ᱵᱟᱨᱭᱟ ᱢᱤᱥᱛᱨᱤ, ᱞᱮᱵᱚᱨ ᱵᱟᱨᱭᱟ ᱠᱤᱱ ᱛᱟᱦᱮᱸ ᱠᱟᱱᱟ᱾ ᱟᱫᱚ ᱮᱴᱟᱜ ᱤᱭᱟᱹ ᱦᱟᱲᱟᱢ ᱨᱮᱱ ᱠᱚ ᱪᱟᱞᱟᱣᱱᱟ, ᱫᱩᱲᱩᱵ ᱟᱠᱟᱱ ᱜᱤᱭᱟᱹᱧ ᱤᱧ ᱫᱚ᱾ ᱞᱟᱦᱟ ᱦᱤᱞᱳᱜ ᱢᱤᱫ ᱫᱤᱱ ᱞᱮ ᱠᱟᱹᱢᱤ ᱠᱮᱫᱟ, ᱟᱨᱦᱚᱸ ᱫᱚᱥᱟᱨ ᱦᱤᱞᱳᱜ ᱦᱚᱸᱞᱮ ᱠᱟᱹᱢᱤ ᱠᱟᱱ ᱜᱮᱭᱟ ᱵᱚᱞᱮ᱾ ᱟᱫᱚ ᱠᱚ ᱢᱮᱱᱫᱟ, "ᱤᱭᱟᱹ, ᱱᱚᱰᱮ ᱪᱮᱫᱟᱜ ᱮᱢ ᱠᱟᱹᱢᱤ ᱦᱚᱪᱚᱭᱮᱫᱟ? ᱵᱚᱱᱫ ᱟᱠᱟᱫ ᱯᱮᱭᱟᱞᱮ, ᱪᱮᱫᱟᱜ ᱵᱟᱯᱮ ᱵᱚᱱᱫᱚᱜ ᱠᱟᱱᱟ?" ᱢᱮᱱᱫᱟ, "ᱦᱮᱸ", ᱤᱧ ᱢᱮᱱᱫᱟ, "ᱦᱮᱸ, ᱤᱧ ᱚᱲᱟᱜ ᱦᱚᱪᱚᱭᱮᱫᱟ, ᱤᱧ ᱵᱮᱱᱟᱣ ᱦᱚᱪᱚᱭᱮᱫᱟ ᱱᱚᱰᱮ, ᱪᱮᱫᱟᱜ ᱮᱢ ᱵᱮᱱᱟᱣ ᱦᱚᱪᱚᱭᱮᱫᱟ? ᱢᱤᱫ ᱡᱚᱢᱟ ᱵᱚᱱᱫᱤ ᱠᱟᱱ ᱛᱟᱵᱚᱱᱟ, ᱪᱮᱫᱟᱜ ᱮᱢ ᱵᱮᱱᱟᱣ ᱦᱚᱪᱚᱭᱮᱫᱟ?" "ᱦᱮᱸ, ᱵᱮᱱᱟᱣ ᱦᱚᱪᱚᱭᱮᱫᱟᱹᱧ ᱮᱱᱛᱮᱫ, ᱤᱧᱟᱹᱜ ᱠᱟᱱᱟ, ᱤᱧ ᱦᱤᱥᱟᱹᱧ ᱧᱟᱢ ᱟᱠᱟᱫᱟ, ᱤᱧᱤᱧ ᱵᱮᱱᱟᱣᱟ᱾" "ᱵᱟᱝ, ᱮᱠᱟᱞ ᱟᱢ ᱱᱚᱰᱮ ᱵᱟᱢ ᱚᱲᱟᱜᱟ, ᱮᱠᱟᱞ ᱱᱚᱰᱮ ᱵᱷᱟᱜᱟᱜ ᱢᱮ, ᱵᱷᱟᱜᱟᱜ ᱢᱮ ᱟᱨ ᱚᱪᱚᱜᱚᱜ ᱢᱮ ᱱᱚᱰᱮ ᱠᱷᱚᱡ ᱫᱚ᱾" ᱛᱚᱵᱮ ᱤᱧ ᱢᱮᱱᱫᱟ, "ᱪᱮᱫᱟᱜ ᱤᱧ ᱚᱪᱚᱜᱚᱜᱼᱟ? ᱵᱟᱹᱧ ᱚᱪᱚᱜᱚᱜᱼᱟ, ᱤᱧ ᱫᱚᱠᱚ ᱟᱹᱜᱩ ᱟᱠᱟᱫᱤᱧᱟ᱾" ᱟᱫᱚ ᱠᱚ ᱢᱮᱱᱫᱟ, "ᱵᱟᱝ, ᱟᱢ ᱫᱚ ᱤᱭᱟᱹ ᱱᱟᱹᱭᱦᱟᱹᱨ ᱠᱷᱚᱱ ᱮᱢ ᱟᱹᱜᱩ ᱟᱠᱟᱫᱟ, ᱟᱢᱟᱜ ᱚᱲᱟᱜ ᱠᱷᱚᱱ ᱮᱢ ᱟᱹᱜᱩ ᱟᱠᱟᱫᱟ?" ᱟᱫᱚᱧ ᱢᱮᱱᱫᱟ, "ᱚᱠᱚᱭ ᱦᱚᱸ ᱵᱟᱠᱚ ᱟᱹᱜᱩ ᱟᱠᱟᱫᱟ, ᱚᱠᱚᱭ ᱵᱟᱵᱟ ᱦᱚᱲᱮ ᱟᱹᱜᱩ ᱟᱠᱟᱫᱤᱧᱟ, ᱩᱱᱤ ᱜᱮ, ᱤᱧ ᱫᱚ ᱩᱱᱤᱭᱟᱜ ᱜᱤᱧ ᱟᱯᱚᱛᱤᱭᱮᱫᱟ, ᱩᱱᱤᱭᱟᱜ ᱜᱤᱧ ᱟᱯᱚᱛᱤᱭᱮᱫᱟ", ᱚᱱᱠᱟ ᱟᱠᱚ ᱠᱟᱱᱟ᱾ ᱟᱪᱪᱷᱟ ᱜᱚᱜᱚ, ᱱᱚᱰᱮᱧ ᱠᱩᱞᱤ ᱢᱮᱭᱟ ᱡᱮ ᱚᱸᱰᱮ ᱠᱚ ᱚᱠᱟ ᱠᱚ ᱩᱱᱠᱩ ᱠᱚ ᱢᱮᱱᱫᱟ, ᱵᱚᱞᱮ ᱤᱭᱟᱹ ᱩᱱᱤ ᱫᱚᱭ ᱟᱹᱠᱷᱨᱤᱧ ᱟᱠᱟᱫᱼᱟ, ᱚᱱᱠᱟ ᱠᱚ ᱢᱮᱱᱫᱟ᱾ ᱟᱫᱚ ᱪᱮᱫ ᱱᱚᱣᱟ ᱛᱤᱱᱟᱹᱜ ᱥᱟᱹᱨᱤᱭᱟ? ᱵᱟᱹᱧ ᱟᱹᱠᱷᱨᱤᱧ ᱟᱠᱟᱫᱟ ᱤᱧ ᱫᱚ᱾ ᱢᱟᱱᱮ ᱟᱢ ᱜᱮᱢ ᱚᱲᱟᱜ ᱮᱫᱟ? ᱤᱧ ᱜᱤᱧ ᱚᱲᱟᱜ ᱮᱫᱟ ᱚᱱᱟ ᱫᱚ, ᱤᱧ ᱚᱲᱟᱜ ᱮᱫᱟ ᱚᱱᱟ ᱫᱚ᱾ ᱤᱧᱟᱹᱜ ᱛᱤᱱᱟᱹᱜ, 3 ᱠᱟᱴᱷᱟ, 3.5 ᱠᱟᱴᱷᱟ ᱞᱮᱠᱟ ᱢᱮᱱᱟᱜᱼᱟ, ᱥᱮ 4 ᱠᱟᱴᱷᱟ ᱞᱮᱠᱟ ᱢᱮᱱᱟᱜᱼᱟ᱾ ᱤᱱᱟᱹ ᱡᱟᱭᱜᱟ ᱠᱟᱱᱟ, ᱚᱸᱰᱮ ᱵᱚᱞᱮ ᱤᱧ ᱚᱲᱟᱜ ᱮᱫᱟ, ᱤᱧ ᱚᱸᱰᱮᱧ ᱚᱲᱟᱜ ᱮᱫᱟ᱾ ᱛᱚ ᱟᱹᱣᱲᱤ ᱜᱮᱠᱚ ᱨᱚᱲ ᱮᱫᱟ ᱦᱚᱲ, ᱩᱱᱠᱩ ᱡᱟᱦᱟᱸᱭ ᱜᱮᱠᱚ ᱨᱚᱲ ᱮᱫᱟ ᱮᱱᱛᱮ ᱟᱹᱣᱲᱤ ᱜᱮ᱾ ᱟᱫᱚ ᱚᱸᱰᱮᱧ ᱛᱟᱦᱮᱸ ᱠᱟᱱᱟ, ᱚᱱᱠᱟ ᱜᱤᱧ ᱛᱤᱸᱜᱩ ᱟᱠᱟᱱᱟ᱾ ᱟᱫᱚ ᱩᱱᱠᱩ ᱠᱚ ᱪᱟᱞᱟᱣᱱᱟ, ᱟᱨ ᱮᱠᱟᱞ ᱠᱚ ᱢᱮᱱᱫᱟ, "ᱟᱢ ᱫᱚᱢ ᱰᱟᱹᱱ ᱜᱮᱭᱟ", ᱵᱟᱱᱟ ᱦᱚᱲ ᱦᱟᱱᱦᱟᱨᱤᱭᱟ ᱵᱚᱞᱮ ᱠᱚ ᱰᱟᱹᱱ ᱞᱤᱧᱟᱹ, "ᱰᱟᱹᱱ ᱠᱟᱱᱟ ᱵᱮᱱ, ᱟᱢ ᱫᱚ, ᱟᱢ ᱞᱮ ᱛᱚᱯᱟ ᱢᱮᱭᱟ᱾" ᱩᱱᱤ ᱫᱚ ᱵᱚᱞᱮ ᱵᱟᱠᱚ ᱛᱚᱯᱟᱭᱟ, ᱤᱧ ᱠᱚ ᱛᱚᱯᱟᱭᱤᱧᱟ᱾ ᱟᱫᱚᱧ ᱢᱮᱱᱫᱟ, "ᱢᱟ ᱛᱚᱯᱟᱭᱤᱧ ᱯᱮ᱾" ᱮᱠᱟᱞ ᱠᱚ ᱚᱨ ᱤᱫᱤ ᱠᱤᱫᱤᱧᱟ ᱚᱱᱟ ᱜᱟᱸᱰᱞᱟᱜ ᱯᱷᱮᱰ ᱨᱮ, ᱚᱸᱰᱮ ᱠᱚ ᱧᱩᱨᱦᱟᱹ ᱧᱚᱜ ᱟᱠᱟᱫᱤᱧᱟ᱾ ᱟᱨ ᱢᱤᱫᱴᱮᱡ ᱟᱭᱳ ᱫᱚ, ᱩᱱᱤ ᱫᱚᱭ ᱮᱠᱟᱞᱮ ᱦᱟᱹᱨ ᱥᱟᱢᱴᱟᱣ ᱫᱟ ᱚᱱᱟ ᱦᱟᱥᱟ, ᱚᱸᱰᱮ ᱵᱷᱚᱨᱟᱣ ᱫᱟ, ᱚᱱᱟ ᱦᱚᱸ ᱢᱤᱥᱛᱨᱤᱭᱟᱜ ᱠᱩᱰᱤ ᱠᱟᱱᱟ, ᱢᱤᱥᱛᱨᱤᱭᱟᱜ ᱠᱩᱰᱤ ᱠᱟᱱᱟ, ᱟᱨ ᱚᱸᱰᱮᱭ ᱵᱷᱚᱨᱟᱣ ᱫᱟ, ᱚᱸᱰᱮ ᱵᱷᱚᱨᱟᱣ ᱫᱟ᱾ ᱟᱫᱚ ᱩᱱ ᱡᱚᱠᱷᱮᱡ ᱠᱚ ᱛᱟᱦᱮᱸ ᱠᱟᱱᱟ ᱦᱚᱲ, ᱟᱭᱢᱟ ᱦᱚᱲ ᱠᱚ ᱛᱟᱦᱮᱸ ᱠᱟᱱ ᱜᱮᱭᱟ᱾ ᱟᱫᱚ ᱢᱤᱫᱴᱮᱡ ᱟᱭᱳ ᱦᱚᱲ ᱫᱚ ᱟᱨᱦᱚᱸ ᱩᱥᱟᱹᱨᱟ ᱛᱮ ᱱᱚᱝᱠᱟᱭ ᱤᱭᱟᱹ ᱜᱚᱫ ᱠᱤᱫᱤᱧᱟ ᱵᱚᱞᱮ, ᱦᱟᱞᱟ ᱞᱟᱜᱟᱣᱱᱟ᱾ ᱩᱱ ᱡᱚᱠᱷᱮᱡ ᱜᱮ ᱟᱫᱚ ᱩᱱᱤ ᱱᱤᱛᱚᱜ ᱡᱟᱹᱦᱤᱨ ᱚᱠᱚᱭ ᱠᱚ ᱞᱟᱹᱭᱮ ᱠᱟᱱ, ᱩᱱᱤ ᱦᱚᱸ ᱛᱟᱞᱟᱨᱮ ᱢᱮᱱᱟᱜ ᱞᱮᱭᱟ ᱚᱸᱰᱮ ᱫᱚ᱾ ᱟᱫᱚ ᱜᱚᱜᱚ, ᱱᱚᱝᱠᱟ ᱠᱚ ᱞᱟᱹᱭ ᱦᱚᱪᱚᱭᱮᱫᱟ, ᱵᱚᱞᱮ ᱢᱮᱱ ᱫᱟᱠᱚ, ᱩᱱᱤ ᱫᱚ ᱟᱹᱜᱩ ᱠᱟᱫᱮᱭᱟᱭ, ᱩᱱᱤ ᱡᱟᱹᱦᱤᱨ ᱟᱱᱥᱟᱨᱤ, ᱩᱱᱤ ᱡᱚᱞᱦᱟᱭ ᱟᱹᱜᱩ ᱠᱟᱫᱮᱭᱟ ᱟᱨ ᱩᱱᱤ ᱴᱷᱮᱡ, ᱩᱱᱤ ᱵᱚᱞᱮ, ᱩᱱᱤ ᱴᱷᱮᱡ ᱫᱟᱞ ᱦᱚᱪᱚ ᱠᱮᱫ ᱞᱮᱭᱟ᱾ ᱵᱟᱝ, ᱮᱠᱫᱚᱢ ᱡᱷᱩᱴ ᱠᱚ ᱞᱟᱹᱭ ᱞᱮᱫᱟ᱾ ᱩᱱᱤ ᱡᱚᱞᱦᱟ ᱫᱚᱧ ᱞᱟᱹᱭᱟᱢ ᱠᱟᱱᱟ, ᱚᱱᱟ ᱠᱚᱨᱮ ᱟᱭᱢᱟ ᱡᱚᱞᱦᱟ ᱢᱮᱱᱟᱜ ᱠᱚᱣᱟ, ᱛᱟᱞᱟᱨᱮ ᱚᱸᱰᱮ ᱞᱮ ᱚᱲᱟᱜ ᱠᱟᱱᱟ, ᱛᱟᱞᱟ ᱨᱮᱞᱮ ᱚᱲᱟᱜ ᱠᱟᱱᱟ᱾ ᱟᱫᱚ ᱩᱱᱠᱩ ᱫᱚ ᱢᱤᱫ ᱛᱟᱞᱟ ᱠᱚ ᱦᱤᱡᱩᱜᱼᱟ, ᱩᱱᱤ ᱫᱚ ᱦᱟᱱᱛᱮ ᱨᱮ ᱚᱲᱟᱜ ᱠᱟᱱᱟ, ᱞᱟᱛᱟᱨ ᱥᱮᱫ ᱨᱮ᱾ ᱟᱪᱪᱷᱟ ᱜᱚᱜᱚ, ᱩᱱ ᱡᱚᱠᱷᱮᱡ ᱚᱠᱟ ᱫᱚ ᱚᱱᱟ ᱠᱟᱸᱰ ᱦᱩᱭᱱᱟ, ᱫᱟᱞ ᱫᱟᱯᱟᱞ ᱦᱩᱭᱱᱟ, ᱚᱸᱰᱮ ᱟᱢ ᱦᱚᱸᱢ ᱛᱟᱦᱮᱸ ᱠᱟᱱᱟ? ᱤᱧ ᱵᱟᱹᱧ ᱛᱟᱦᱮᱸ ᱠᱟᱱᱟ ᱚᱸᱰᱮ ᱫᱚ᱾ ᱤᱧ ᱫᱚ ᱯᱷᱟᱨᱟᱠ ᱨᱤᱧ ᱛᱟᱦᱮᱸ ᱠᱟᱱᱟ᱾ ᱤᱧ ᱢᱟ ᱚᱸᱰᱮ ᱠᱚ ᱚᱱᱠᱟ ᱵᱟᱲᱟ ᱠᱤᱫᱤᱧ ᱛᱮ ᱢᱟᱧ, ᱟᱨ ᱩᱱ ᱡᱚᱠᱷᱮᱡ ᱫᱚ ᱪᱷᱚᱲᱮ ᱟᱹᱛᱠᱤᱨ ᱫᱟᱠᱚ᱾ ᱱᱩᱠᱩ ᱫᱚᱠᱚ ᱚᱱᱟ ᱠᱚ ᱵᱟᱹᱲᱤᱡ ᱵᱟᱲᱟ ᱠᱮᱫᱟ᱾ 5 ᱠᱩᱭᱤᱱᱴᱩᱞ ᱚᱱᱟ ᱤᱭᱟᱹ ᱛᱟᱦᱮᱸ ᱠᱟᱱᱟ, ᱪᱷᱚᱲ, ᱟᱨ 8 ᱵᱚᱨᱟ ᱛᱟᱦᱮᱸ ᱠᱟᱱᱟ᱾ ᱤᱧ ᱥᱟᱹᱨᱤ ᱥᱟᱹᱨᱤᱧ ᱞᱟᱹᱭᱫᱟ, ᱵᱟᱹᱲᱛᱤ ᱦᱚᱸ ᱵᱟᱹᱧ ᱞᱟᱹᱭᱫᱟ᱾ 8 ᱵᱚᱨᱟ ᱛᱟᱦᱮᱸ ᱠᱟᱱᱟ, ᱚᱱᱟ ᱦᱚᱸ ᱵᱮᱠᱟᱨ᱾ ᱦᱮᱸ, ᱥᱤᱢᱤᱴ 8 ᱵᱚᱨᱟ, ᱚᱱᱟ ᱦᱚᱸ ᱵᱮᱠᱟᱨ ᱮᱱᱟ᱾ ᱚᱱᱟ ᱵᱮᱠᱟᱨᱮᱱ ᱛᱟᱢᱟ? ᱚᱱᱟ ᱵᱮᱠᱟᱨᱮᱱ ᱛᱤᱧᱟ᱾ ᱟᱨ ᱚᱠᱟᱞᱮ ᱵᱮᱱᱟᱣ ᱞᱮᱫᱟ, ᱚᱱᱟ ᱦᱚᱸ ᱵᱮᱠᱟᱨᱮᱱ ᱛᱤᱧᱟ᱾ ᱚᱱᱟ ᱡᱚᱛᱚ ᱵᱮᱠᱟᱨ ᱮᱱᱟ᱾ ᱛᱚᱵᱮ ᱩᱱᱠᱩ ᱫᱚ ᱵᱟᱠᱚ, ᱚᱱᱠᱟ ᱞᱮ ᱠᱟᱹᱣᱢᱟᱹᱜ ᱠᱟᱱᱟ, ᱮᱱᱛᱮ ᱟᱹᱰᱤ ᱟᱸᱴ ᱞᱮ ᱠᱟᱹᱣᱢᱟᱹᱜ ᱠᱟᱱᱟ᱾ ᱛᱚᱵᱮ ᱩᱱ ᱡᱚᱠᱷᱮᱡ ᱵᱟᱠᱚ ᱫᱟᱹᱲ ᱟᱹᱜᱩ ᱠᱮᱫᱟ? ᱩᱱ ᱡᱚᱠᱷᱮᱡ ᱠᱚ ᱫᱟᱹᱲ ᱟᱹᱜᱩ ᱠᱮᱫᱟ᱾ ᱟᱪᱪᱷᱟ, ᱚᱱᱟ ᱚᱠᱟ ᱫᱚ ᱚᱱᱮ ᱩᱱᱠᱩ ᱠᱚ ᱢᱮᱱᱮᱫ ᱠᱟᱱ, ᱚᱱᱟ ᱡᱟᱹᱦᱤᱨ ᱟᱱᱥᱟᱨᱤ ᱩᱱᱤ ᱫᱟᱞ ᱠᱮᱫ ᱠᱚᱣᱟ ᱪᱷᱚᱲ ᱛᱮ, ᱚᱱᱟ ᱫᱚ ᱥᱟᱹᱨᱤ ᱠᱟᱛᱷᱟ ᱠᱟᱱ ᱜᱮᱭᱟ? ᱪᱤᱠᱟᱭᱱᱟ ᱠᱚ ᱮᱱᱛᱮ, ᱤᱧ ᱢᱟ ᱟᱫᱚ, ᱤᱧ ᱢᱟ ᱤᱱᱠᱟ ᱵᱟᱲᱟ ᱠᱟᱛᱮ ᱢᱟ ᱚᱲᱟᱜ ᱛᱤᱧ ᱢᱚᱦᱰᱟᱜ ᱠᱟᱱ᱾ ᱩᱱ ᱡᱚᱠᱷᱚᱱ ᱫᱚ ᱪᱷᱚᱲ ᱵᱟᱠᱚ ᱟᱹᱛᱠᱤᱨ ᱮᱫᱟ, ᱚᱱᱟ ᱠᱚᱠᱚ ᱚᱨ ᱜᱚᱡ ᱠᱮᱫᱟ ᱟᱨ ᱠᱚ ᱟᱹᱛᱠᱤᱨ ᱠᱮᱫᱟ᱾ ᱟᱫᱚ ᱩᱱᱠᱩ ᱫᱚ ᱡᱚᱞᱦᱟ ᱫᱚ ᱵᱟᱝ, ᱟᱫᱚ ᱠᱚ ᱫᱟᱹᱫᱟᱹᱲ ᱠᱟᱱᱟ᱾ ᱟᱫᱚ ᱢᱮᱱᱫᱟ, ᱚᱠᱟ ᱛᱮᱠᱚ ᱫᱟᱹᱲ ᱫᱟ? ᱤᱧ ᱢᱟ ᱚᱲᱟᱜ ᱤᱧ ᱢᱚᱦᱰᱟᱜ ᱠᱟᱱ, ᱱᱚᱛᱮᱧ ᱦᱤᱡᱩᱜ ᱠᱟᱱ᱾ ᱟᱫᱚ ᱩᱱ ᱡᱚᱠᱷᱚᱱ ᱚᱱᱛᱮ ᱠᱚ ᱡᱷᱟᱠᱟ ᱡᱷᱟᱹᱠᱤᱜ ᱠᱟᱱᱟ ᱵᱟᱝ, ᱩᱱ ᱡᱚᱠᱷᱚᱱ ᱫᱚᱠᱚ ᱡᱷᱟᱠᱟ ᱡᱷᱟᱹᱠᱤᱜ ᱠᱟᱱᱟ᱾ ᱩᱱᱤ ᱦᱚᱸ ᱵᱟᱹᱧ ᱧᱮᱞ ᱞᱮᱫᱮᱭᱟ, ᱚᱠᱚᱭ ᱠᱚᱠᱚ ᱛᱟᱦᱮᱸ ᱠᱟᱱᱟ, ᱚᱠᱚᱭ ᱠᱚᱠᱚ ᱵᱟᱠᱚ ᱛᱟᱦᱮᱸ ᱠᱟᱱᱟ, ᱚᱱᱠᱟ᱾ ᱚᱱᱟ ᱫᱚ ᱚᱸᱰᱮ ᱫᱚ ᱵᱟᱢ ᱧᱮᱞ ᱞᱮᱫ ᱠᱚᱣᱟ? ᱚᱸᱰᱮ ᱫᱚ ᱩᱱᱠᱩ ᱠᱚ ᱫᱟᱹᱫᱟᱹᱲ ᱠᱟᱱᱟ, ᱚᱸᱰᱮ ᱩᱱᱠᱩ, ᱦᱮᱸ᱾ ᱦᱮᱸ᱾ ᱡᱷᱟᱜᱽᱲᱟ ᱠᱚ, ᱦᱮᱸ, ᱤᱧ ᱠᱚ ᱚᱱᱠᱟ ᱵᱟᱲᱟ, ᱨᱟᱠᱟᱵ ᱵᱟᱲᱟ ᱠᱤᱫᱤᱧᱟ, ᱟᱭᱳ ᱦᱚᱲ ᱠᱚᱠᱚ ᱛᱟᱦᱮᱸ ᱠᱟᱱᱟ, ᱩᱱᱠᱩ ᱠᱚ ᱨᱟᱠᱟᱵ ᱵᱟᱲᱟ ᱠᱤᱫᱤᱧᱟ, ᱵᱟᱥ ᱦᱩᱭᱱᱟ᱾ ᱛᱚᱵᱮ ᱟᱨᱦᱚᱸ ᱩᱱᱠᱩ ᱵᱟᱵᱟ ᱦᱚᱲ ᱠᱚᱫᱚ ᱮᱱᱛᱮ ᱟᱠᱚ ᱦᱟᱱᱛᱮ ᱠᱚ ᱤᱫᱤᱭᱟ, ᱟᱫᱚ ᱠᱚ ᱠᱟᱹᱣᱢᱟᱹᱜ ᱠᱟᱱᱟᱞᱮ, ᱤᱫᱤᱭ ᱫᱟᱠᱚ, ᱤᱫᱤᱭ ᱫᱟᱠᱚ, ᱩᱱ ᱡᱚᱠᱷᱚᱡ ᱠᱚ ᱫᱟᱹᱲ ᱤᱫᱤ ᱠᱮᱫᱟ᱾ ᱚᱠᱚᱭ ᱠᱚᱠᱚ ᱛᱟᱦᱮᱸ ᱠᱟᱱᱟ, ᱩᱱᱠᱩ ᱦᱚᱸ ᱵᱟᱹᱧ ᱧᱮᱞ ᱞᱮᱫ ᱠᱚᱣᱟ᱾ ᱤᱧ ᱫᱚ ᱟᱫᱚ ᱚᱲᱟᱜ ᱛᱮᱧ ᱢᱚᱦᱰᱟᱜ ᱠᱟᱱᱟ, ᱵᱚᱞᱮ ᱦᱤᱡᱩᱜ ᱠᱟᱹᱱᱟᱹᱧ ᱤᱧ ᱫᱚ᱾ ᱟᱪᱪᱷᱟ ᱜᱚᱜᱚ, ᱱᱚᱣᱟ ᱵᱟᱠᱷᱨᱟ ᱛᱮ, ᱱᱚᱣᱟ ᱚᱠᱟ ᱫᱚ ᱱᱚᱜᱼᱚᱭ ᱟᱢ ᱚᱸᱰᱮᱢ ᱚᱲᱟᱜ ᱮᱫᱟ ᱟᱨ ᱩᱱᱠᱩ ᱠᱚ ᱢᱟᱱᱟᱭᱮᱫ ᱢᱮᱭᱟ, ᱟᱫᱚ ᱱᱚᱣᱟ ᱵᱟᱠᱷᱨᱟ ᱛᱮ ᱛᱤᱱᱟᱹᱜ ᱫᱤᱱ ᱠᱷᱚᱱ ᱟᱯᱮ ᱯᱮ ᱡᱷᱟᱜᱽᱲᱟᱜ ᱠᱟᱱᱟ ᱥᱮ ᱪᱮᱫ ᱞᱮᱠᱟ ᱱᱚᱣᱟ ᱨᱮ? ᱱᱚᱣᱟ ᱫᱚ ᱱᱤᱭᱟᱹ ᱫᱚᱢ ᱜᱮᱞᱮ ᱡᱷᱚᱜᱽᱲᱟᱜ ᱠᱟᱱᱟ᱾ ᱱᱚᱣᱟ ᱠᱚ ᱵᱟᱠᱷᱨᱟ ᱛᱮ ᱞᱟᱦᱟ ᱠᱷᱚᱡ ᱫᱚ ᱡᱷᱟᱜᱽᱲᱟ ᱫᱚ ᱵᱟᱹᱱᱩᱜᱼᱟ? ᱡᱷᱟᱜᱽᱲᱟ ᱫᱚ ᱵᱟᱹᱱᱩᱜᱼᱟ᱾ ᱤᱧ ᱫᱚ ᱚᱱᱟ ᱥᱟᱹᱨᱤᱱᱟᱜ ᱤᱧ ᱞᱟᱹᱭ ᱫᱟ᱾ ᱱᱤᱭᱟᱹ ᱫᱚᱢ ᱜᱮᱞᱮ ᱡᱷᱚᱜᱽᱲᱟᱜ ᱠᱟᱱᱟ᱾ ᱟᱨ ᱟᱠᱚᱣᱟᱜ ᱡᱷᱚᱜᱽᱲᱟ ᱫᱚ ᱮᱱᱛᱮᱫ ᱢᱮᱱᱟᱜ ᱛᱟᱦᱮᱸ ᱠᱟᱱ ᱜᱮᱭᱟ, ᱟᱠᱚᱣᱟᱜ ᱟᱨᱦᱚᱸ ᱚᱠᱟ ᱥᱮᱫ ᱨᱮ ᱡᱷᱚᱜᱽᱲᱟ ᱫᱚ ᱛᱟᱦᱮᱸ ᱠᱟᱱ ᱜᱮᱭᱟ᱾ ᱟᱞᱮᱭᱟᱜ, ᱤᱧᱟᱹᱜ ᱤᱧ ᱞᱟᱹᱭ ᱫᱟ᱾ ᱦᱮᱸ, ᱦᱮᱸ, ᱟᱢᱟᱜ ᱜᱮ ᱵᱚᱞᱮ, ᱤᱧᱟᱹᱜ ᱤᱧ ᱞᱟᱹᱭ ᱫᱟ ᱚᱱᱟ ᱫᱚ᱾ ᱤᱧᱟᱹᱜ ᱤᱧ ᱞᱟᱹᱭ ᱫᱟ ᱚᱱᱟ ᱫᱚ᱾ ᱟᱫᱚ ᱚᱱᱠᱟ ᱞᱮ, ᱚᱸᱰᱮ ᱞᱮ ᱡᱷᱚᱜᱽᱲᱟᱭᱮᱱᱟ, ᱚᱱᱮ ᱚᱱᱠᱟ᱾ ᱦᱮᱸ᱾ ᱟᱫᱚ ᱟᱪᱪᱷᱟ, ᱟᱢ ᱚᱸᱰᱮ ᱫᱚ ᱚᱠᱚᱭᱴᱟᱜ ᱵᱚᱞᱮ, ᱚᱠᱚᱭ ᱛᱟᱠᱚ ᱠᱚ ᱢᱟᱱᱟᱭᱮᱫ ᱢᱮᱭᱟ ᱵᱚᱞᱮ ᱱᱚᱰᱮ ᱟᱢᱟᱜ ᱚᱲᱟᱜ ᱫᱚ ᱚᱠᱚᱭ ᱛᱟᱠᱚ? ᱢᱟᱱᱟᱭᱮᱫᱤᱧᱟ ᱠᱚ ᱩᱱᱤ ᱤᱭᱟᱹ, ᱡᱳᱛᱤ ᱢᱩᱨᱢᱩ᱾ ᱟᱪᱪᱷᱟ᱾ ᱟᱨ ᱥᱚᱱᱚᱫᱤ ᱢᱟᱨᱰᱤ᱾ ᱟᱪᱪᱷᱟ᱾ ᱩᱱᱠᱩ ᱟᱨ ᱥᱟᱱᱛᱤ ᱦᱮᱢᱵᱨᱚᱢ ᱟᱨ ᱡᱟᱥᱢᱤᱱᱟ ᱦᱟᱸᱥᱫᱟ᱾ ᱪᱤᱞᱤ ᱡᱟᱥᱢᱤᱱ? ᱡᱟᱥᱢᱤᱱ? ᱦᱮᱸ, ᱤᱧ ᱫᱚ ᱚᱱᱠᱟ ᱜᱤᱧ ᱨᱚᱲ ᱜᱚᱫᱟ᱾ ᱦᱮᱸ, ᱟᱫᱚ ᱱᱩᱠᱩ ᱫᱚ ᱟᱯᱮ ᱨᱮᱱ ᱠᱟᱱ ᱜᱮᱭᱟ ᱠᱚ ᱥᱮ ᱪᱮᱫ ᱞᱮᱠᱟ? ᱟᱨ ᱨᱟᱡᱩ ᱟᱨ ᱥᱟᱢᱥᱩᱱ ᱠᱚ ᱢᱮᱛᱟᱭ ᱠᱟᱱᱟ, ᱩᱱᱤ ᱫᱚ ᱥᱟᱢᱥᱩᱱ ᱞᱮ ᱢᱮᱛᱟᱭᱟ᱾ ᱦᱮᱸ᱾ ᱦᱮᱸ, ᱥᱟᱢᱥᱩᱱ ᱟᱨ ᱤᱭᱟᱹ, ᱪᱤᱞᱤ? ᱪᱤᱱᱴᱩᱭ ᱛᱟᱦᱮᱸ ᱠᱟᱱᱟ ᱟᱨ ᱯᱚᱝᱠᱚᱡᱽ᱾ ᱯᱚᱝᱠᱚᱡᱽ ᱞᱮ ᱢᱮᱛᱟᱭᱟ, ᱩᱱᱤ ᱫᱚ ᱯᱚᱝᱠᱚᱡᱽ᱾ ᱟᱫᱚ ᱱᱩᱠᱩ ᱫᱚ ᱚᱠᱚᱭ ᱠᱟᱱᱟ ᱠᱚ? ᱟᱞᱮ ᱨᱮᱱ ᱠᱟᱱ ᱜᱮᱭᱟ ᱠᱚ᱾ ᱟᱯᱮ ᱨᱮᱱ ᱠᱟᱱ ᱜᱮᱭᱟ ᱠᱚ? ᱦᱮᱸ, ᱟᱫᱚ ᱮᱴᱟᱜ ᱦᱟᱲᱟᱢ ᱨᱮᱱ ᱠᱟᱱᱟ ᱠᱚ᱾ ᱮᱴᱟᱜ ᱦᱟᱲᱟᱢ ᱨᱮᱱ ᱠᱟᱱᱟ ᱠᱚ? ᱦᱮᱸ᱾ ᱟᱫᱚ ᱱᱚᱣᱟ ᱟᱢᱮᱢ ᱚᱲᱟᱜ ᱮᱫ ᱛᱮ ᱱᱩᱠᱩ ᱫᱚ ᱪᱮᱫᱟᱜ ᱵᱚᱞᱮ, ᱟᱢ ᱪᱮᱫ ᱮᱢ ᱦᱩᱫᱤᱥ ᱠᱮᱭᱟ ᱵᱚᱞᱮ, ᱪᱮᱫᱟᱜ ᱵᱚᱞᱮ ᱱᱩᱠᱩ ᱠᱚ ᱢᱟᱱᱟᱭᱮᱫ ᱢᱮᱭᱟ ᱵᱚᱞᱮ ᱟᱢ ᱚᱲᱟᱜ ᱮᱢ ᱛᱤᱸᱜᱩᱭᱮᱫᱟ? ᱵᱚᱞᱮ ᱪᱮᱫᱟᱜ? ᱤᱧᱟᱹᱜ ᱡᱟᱭᱜᱟ, ᱟᱢᱟᱜ ᱡᱟᱭᱜᱟ ᱵᱟᱹᱱᱩᱜ ᱠᱟᱱᱟ, ᱵᱟᱹᱱᱩᱜᱼᱟ, ᱟᱨ ᱟᱵᱮᱱ ᱫᱚ ᱦᱟᱱᱦᱟᱨ ᱨᱮᱭᱟᱜ ᱱᱚᱸᱰᱮ ᱠᱷᱚᱡ ᱞᱮ ᱚᱨ ᱩᱰᱩᱠ ᱵᱮᱱᱟ, ᱚᱪᱚᱜ ᱵᱮᱱ᱾ ᱪᱟᱞᱟᱜ ᱵᱮᱱ ᱟᱵᱮᱱ ᱫᱚ, ᱡᱟᱭᱜᱟ ᱜᱮ ᱵᱟᱹᱱᱩᱜ ᱛᱟᱵᱮᱱᱟ ᱟᱵᱮᱱ ᱫᱚ, ᱥᱤᱫᱷᱟᱹ ᱡᱟᱭᱜᱟ ᱵᱟᱹᱱᱩᱜ ᱛᱟᱵᱮᱱᱟ ᱟᱵᱮᱱᱟᱜ ᱫᱚ, ᱚᱱᱠᱟ ᱠᱚ ᱢᱮᱛᱟᱣᱟᱞᱤᱧ ᱠᱟᱱᱟ ᱦᱟᱱᱦᱟᱨᱤᱭᱟᱹ᱾ ᱟᱫᱚ ᱱᱚᱜᱼᱚᱭ ᱱᱩᱱᱟᱹᱜ ᱩᱛᱟᱹᱨ ᱠᱚ ᱱᱚᱝᱠᱟᱭᱮᱫ ᱢᱮᱭᱟ, ᱟᱫᱚ ᱱᱚᱜᱼᱚᱭ ᱱᱚᱣᱟ ᱜᱷᱚᱴᱚᱱᱟ ᱢᱟᱠᱚ ᱞᱟᱹᱭᱮᱫ ᱠᱟᱱᱟ ᱟᱴᱷᱣᱟᱨ ᱦᱤᱞᱳᱜ, ᱟᱫᱚ ᱩᱱ ᱦᱤᱞᱳᱜ ᱨᱮᱭᱟᱜ ᱠᱟᱱ ᱜᱮᱭᱟ? ᱮᱱ ᱦᱤᱞᱳᱜ ᱨᱮᱭᱟᱜ ᱠᱟᱱ ᱜᱮᱭᱟ᱾ ᱟᱨ ᱤᱱᱟᱹ ᱟᱴᱷᱣᱟᱨ ᱦᱤᱞᱳᱜ ᱠᱷᱚᱡ ᱞᱟᱦᱟ ᱮᱠᱮᱱ ᱤᱱᱟᱹ ᱟᱴᱷᱣᱟᱨ ᱦᱤᱞᱳᱜ ᱜᱮ ᱥᱤᱨᱡᱟᱹᱣ ᱠᱟᱱᱟ ᱱᱚᱣᱟ ᱢᱟᱢᱞᱟ ᱫᱚ, ᱥᱮ ᱟᱨᱦᱚᱸ ᱤᱱᱟᱹ ᱠᱷᱚᱡ ᱛᱷᱚᱲᱟ ᱞᱟᱦᱟ ᱧᱚᱜ? ᱦᱮᱸ, ᱮᱱᱛᱮ ᱤᱱᱟᱹ ᱞᱟᱦᱟ ᱧᱚᱜ ᱜᱮ, ᱚᱱᱮ 2 ᱫᱤᱱ ᱞᱟᱦᱟ ᱞᱮ ᱪᱷᱚᱲ ᱞᱮ ᱞᱟᱜᱟᱣ ᱠᱟᱫᱟ᱾ ᱵᱟᱝ, ᱵᱚᱞᱮ ᱡᱷᱟᱜᱽᱲᱟ ᱨᱮ᱾ ᱡᱷᱟᱜᱽᱲᱟ ᱩᱱ ᱦᱤᱞᱳᱜ ᱜᱮ ᱮᱦᱚᱵ ᱠᱟᱱᱟ ᱱᱚᱣᱟ ᱡᱷᱟᱜᱽᱲᱟ? ᱦᱤᱞᱳᱜ ᱜᱮ ᱮᱦᱚᱵ ᱠᱟᱱᱟ᱾ ᱞᱟᱦᱟ ᱠᱷᱚᱡ ᱫᱚ ᱵᱟᱞᱮ ᱡᱷᱚᱜᱽᱲᱟᱜ ᱠᱟᱱ ᱛᱟᱦᱮᱱᱟ᱾ ᱟᱞᱮ ᱫᱚ ᱡᱷᱚᱜᱽᱲᱟ ᱵᱟᱝ ᱛᱟᱦᱮᱸ ᱠᱟᱱᱟ᱾ ᱟᱪᱪᱷᱟ, ᱛᱚᱵᱮ ᱦᱮᱸ ᱜᱚᱜᱚ, ᱟᱫᱚ ᱟᱹᱰᱤ ᱰᱷᱮᱨᱤᱧ ᱵᱩᱡᱷᱟᱹᱣ ᱠᱮᱫᱟ ᱟᱢᱟᱜ ᱠᱟᱛᱷᱟ ᱦᱚᱸ ᱱᱚᱜᱼᱚᱭ ᱮᱢ ᱞᱟᱹᱭ ᱠᱮᱫᱟ᱾ ᱟᱫᱚ ᱱᱤᱛᱚᱜ ᱟᱢ ᱩᱱᱠᱩ ᱠᱚ ᱟᱢ ᱚᱲᱟᱜ ᱮᱫᱟᱢ ᱟᱨ ᱥᱮ ᱚᱱᱮᱢ ᱢᱮᱱᱫᱟ ᱚᱱᱟ ᱠᱚᱠᱚ ᱚᱱᱮ ᱛᱤᱱᱟᱹᱜ ᱵᱚᱨᱟᱢ ᱢᱮᱱᱫᱟ? 8 ᱵᱚᱨᱟ᱾ 8 ᱵᱚᱨᱟ ᱟᱨ ᱪᱷᱚᱲ ᱠᱚ ᱚᱱᱮ ᱚᱱᱠᱟᱢ ᱞᱟᱹᱭᱫᱟ, ᱱᱚᱣᱟ ᱠᱚ ᱵᱮᱨᱵᱟᱫ ᱮᱱ ᱛᱟᱢᱟ᱾ ᱟᱫᱚ ᱱᱤᱛᱚᱜ ᱱᱚᱜᱼᱚᱭ ᱵᱟᱢ ᱚᱲᱟᱜ ᱫᱟᱲᱮᱭᱟᱜ ᱠᱟᱱᱟ, ᱵᱟᱠᱚ ᱚᱲᱟᱜ ᱦᱚᱪᱚᱣᱟᱢ ᱠᱟᱱᱟ, ᱟᱫᱚ ᱱᱤᱛᱚᱜ ᱟᱢ ᱟᱢᱟᱜ ᱢᱮᱱ ᱵᱚᱞᱮ ᱪᱮᱫ ᱮᱢ ᱢᱮᱱ ᱡᱚᱝᱟ ᱟᱢ? ᱢᱮᱱ ᱡᱚᱝᱟ ᱚᱱᱮ ᱮᱱᱛᱮ ᱚᱲᱟᱜ ᱜᱮ᱾ ᱤᱧᱟᱹᱜ ᱢᱮᱱ ᱡᱚᱝᱟᱜ ᱫᱚ ᱚᱲᱟᱜ ᱜᱮ᱾ ᱟᱨ ᱛᱚᱵᱮ ᱜᱚᱜᱚ, ᱚᱱᱮ ᱩᱱᱠᱩ ᱠᱚ ᱚᱱᱮ ᱠᱚ ᱢᱮᱱᱮᱫ ᱠᱟᱱ ᱵᱟᱹᱲᱤᱡ ᱮᱫ ᱛᱟᱢ ᱠᱚ, ᱟᱫᱚ ᱪᱤᱠᱟ ᱚᱲᱟᱜᱟᱢ ᱱᱚᱣᱟ ᱨᱮ ᱪᱮᱫ ᱞᱮᱠᱟ? ᱛᱚ ᱮᱱᱛᱮ ᱚᱱᱟ ᱫᱚ ᱮᱱᱛᱮ ᱠᱚ ᱵᱟᱹᱲᱤᱡ ᱢᱟᱠᱚ ᱵᱟᱹᱲᱤᱡ ᱮᱫ ᱜᱮᱭᱟ, ᱟᱫᱚ ᱱᱤᱛᱚᱜ ᱫᱚ ᱮᱱᱛᱮ ᱪᱮᱫ ᱞᱮᱠᱟᱧ ᱚᱲᱟᱜ ᱫᱟᱲᱮᱭᱟᱜᱼᱟ? ᱢᱟᱱ ᱞᱤᱭᱟ ᱱᱤᱛᱚᱜ ᱟᱨᱦᱚᱸᱢ ᱚᱲᱟᱜᱟ, ᱟᱨᱦᱚᱸ ᱠᱚ ᱵᱟᱹᱲᱤᱡ ᱛᱟᱢᱟ, ᱟᱫᱚ ᱪᱮᱫ ᱮᱢ ᱪᱤᱠᱟᱭᱟ ᱩᱱ ᱡᱚᱠᱷᱮᱡ? ᱪᱮᱫ ᱪᱤᱠᱟᱭᱟ ᱮᱱᱛᱮ? ᱟᱫᱚ ᱡᱟᱦᱟᱱ ᱱᱚᱣᱟ ᱠᱚ ᱵᱟᱠᱷᱨᱟ ᱮᱱᱛᱮ ᱱᱤᱛ ᱦᱟᱹᱵᱤᱡ ᱱᱚᱜᱼᱚᱭ ᱵᱟᱠᱚ ᱚᱲᱟᱜ ᱦᱚᱪᱚᱣᱟᱜ ᱢᱮᱭᱟ, ᱟᱫᱚ ᱱᱤᱛ ᱦᱟᱹᱵᱤᱡ ᱡᱟᱦᱟᱱ ᱚᱱᱠᱟ ᱢᱟᱹᱡᱷᱤ ᱴᱷᱮᱱ ᱞᱟᱹᱭ ᱠᱟᱫᱟ ᱥᱮ ᱵᱟᱢ ᱞᱟᱹᱭ ᱠᱟᱫᱟ? ᱞᱟᱹᱭ ᱠᱟᱜ ᱜᱮ᱾ ᱟᱫᱚ ᱢᱟᱹᱡᱷᱤ ᱫᱚ ᱪᱮᱫ ᱮ ᱢᱮᱱ ᱠᱟᱜ ᱢᱮᱭᱟ, ᱱᱚᱣᱟ ᱨᱮ ᱜᱟᱞᱢᱟᱨᱟᱣ ᱮ ᱦᱩᱭ ᱦᱚᱪᱚᱭᱟ ᱥᱮ ᱵᱤᱪᱟᱹᱨ ᱡᱟᱦᱟᱱᱟᱜ ᱮ ᱦᱩᱭ ᱦᱚᱪᱚᱭᱟ ᱥᱮ ᱪᱮᱫ ᱞᱮᱠᱟ? ᱦᱩᱭ ᱦᱚᱪᱚᱭᱟ, ᱵᱤᱪᱟᱹᱨ ᱦᱚᱸᱭ ᱦᱩᱭ ᱦᱚᱪᱚᱭᱟ, ᱜᱟᱞᱢᱟᱨᱟᱣ ᱦᱚᱸ ᱡᱚᱛᱚᱭ ᱦᱩᱭ ᱦᱚᱪᱚᱭᱟ, ᱞᱟᱹᱭ ᱠᱟᱫᱮ ᱜᱮ᱾ ᱢᱟᱹᱡᱷᱤ ᱞᱟᱹᱭ ᱠᱟᱫᱮ ᱜᱮ᱾ ᱟᱨ ᱡᱩᱫᱤ, ᱟᱫᱚ ᱱᱚᱜᱼᱚᱭ ᱞᱟᱦᱟ ᱨᱮᱦᱚᱸᱧ ᱠᱩᱞᱤ ᱠᱮᱫᱮᱭᱟ, ᱚᱠᱟ ᱫᱚ ᱢᱟᱹᱡᱷᱤ ᱜᱚᱜᱚ ᱱᱚᱰᱮᱭ ᱛᱟᱦᱮᱸ ᱠᱟᱱᱟ, ᱩᱱᱤ ᱦᱚᱸᱭ ᱢᱮᱱᱫᱟ ᱟᱭᱢᱟ ᱫᱚᱢ ᱱᱚᱣᱟ ᱵᱟᱠᱷᱨᱟ ᱛᱮ ᱜᱟᱞᱢᱟᱨᱟᱣ ᱛᱮᱧ ᱦᱩᱭ ᱦᱚᱪᱚᱭᱮᱫᱟ, ᱢᱮᱱᱠᱷᱟᱱ ᱩᱱᱠᱩ ᱵᱟᱠᱚ ᱫᱩᱲᱩᱵᱚᱜ ᱠᱟᱱᱟ᱾ ᱟᱫᱚ ᱡᱩᱫᱤ ᱵᱟᱠᱚ ᱫᱩᱲᱩᱵᱚᱜ ᱠᱷᱟᱡ ᱪᱮᱫ ᱮᱢ ᱪᱤᱠᱟᱹᱭᱟ? ᱪᱮᱛᱟᱱ ᱥᱮᱫ ᱵᱟᱵᱚ ᱧᱮᱞᱟ, ᱪᱮᱛᱟᱱ ᱥᱮᱫ ᱧᱮᱞᱟ, ᱪᱮᱛᱟᱱ ᱥᱮᱫ ᱧᱮᱞᱟ᱾ ᱵᱟᱠᱚ ᱤᱭᱟᱹᱜ ᱠᱷᱟᱡ ᱫᱚ᱾ ᱚᱸᱰᱮᱱᱟᱜ ᱜᱷᱚᱴᱚᱱᱟ ᱢᱟ ᱚᱱᱮ ᱦᱩᱭᱮᱱ ᱛᱟᱞᱮ, ᱚᱱᱟ ᱢᱟᱧ ᱞᱟᱹᱭ ᱠᱮᱫ᱾ ᱟᱫᱚ ᱩᱱᱤ ᱥᱟᱱᱛᱤ ᱦᱮᱢᱵᱨᱚᱢ ᱱᱚᱝᱠᱟᱭ ᱮᱜᱮᱨᱮᱫ ᱞᱮᱭᱟ ᱵᱚᱞᱮ, ᱩᱱᱤ ᱫᱚ ᱟᱨ ᱢᱤᱫᱴᱮᱡ ᱢᱤᱫ ᱡᱟᱹᱛ ᱨᱮᱜᱮ ᱱᱩᱭ ᱫᱚᱭ ᱡᱟᱶᱟᱭ ᱠᱟᱱᱟ᱾ ᱢᱤᱫ ᱡᱟᱹᱛ ᱨᱮᱫᱚ ᱚᱠᱚᱭᱴᱟᱜ ᱡᱟᱶᱟᱭ ᱠᱟᱱᱟ? ᱥᱟᱱᱛᱤ, ᱥᱟᱱᱛᱤ ᱦᱮᱢᱵᱨᱚᱢ᱾ ᱥᱟᱱᱛᱤ ᱦᱮᱢᱵᱨᱚᱢ ᱢᱤᱫ ᱡᱟᱹᱛ ᱨᱮᱜᱮ ᱢᱮᱱᱟᱭᱟ ᱟᱨ ᱚᱸᱰᱮ ᱜᱮ ᱢᱮᱱᱟᱭᱟ ᱡᱟᱶᱟᱭ ᱠᱚᱲᱟ᱾ ᱥᱟᱱᱛᱤ ᱦᱮᱢᱵᱨᱚᱢ ᱫᱚᱭ ᱱᱚᱰᱮᱱᱤᱡ ᱠᱟᱱ ᱜᱮᱭᱟ? ᱟᱢᱨᱮᱱ ᱫᱚ ᱪᱤᱞᱤ ᱯᱟᱲᱟᱜᱼᱟ? ᱤᱧ ᱨᱮᱱ ᱫᱚ ᱵᱟᱹᱪᱟᱹᱧ ᱠᱩᱲᱤ ᱯᱟᱲᱟᱜ ᱠᱟᱱᱟ᱾ ᱵᱟᱹᱪᱟᱹᱧ ᱠᱩᱲᱤ? ᱦᱮᱸ᱾ ᱵᱟᱹᱪᱟᱹᱢ ᱠᱩᱲᱤ ᱩᱱᱤ ᱫᱚᱭ ᱯᱟᱲᱟᱜᱼᱟ? ᱦᱮᱸ᱾ ᱟᱨ ᱩᱱᱤ ᱫᱚ ᱢᱤᱫ ᱡᱟᱹᱛ ᱨᱮᱜᱮ ᱡᱟᱶᱟᱭ ᱟᱠᱟᱱᱟ? ᱢᱤᱫ ᱡᱟᱹᱛ ᱨᱮᱜᱮ ᱡᱟᱶᱟᱭ ᱟᱠᱟᱱᱟ᱾ ᱟᱨ ᱩᱱᱤ ᱜᱮ ᱡᱟᱹᱥᱛᱤ ᱫᱚᱱ ᱫᱟᱭ᱾ ᱟᱨ ᱩᱱᱤ ᱟᱞᱮ ᱩᱯᱚᱨ ᱨᱮ᱾ ᱟᱨ ᱩᱱᱤ ᱡᱟᱶᱟᱭ ᱠᱚᱲᱟ ᱦᱚᱸ ᱱᱚᱰᱮ ᱜᱮ ᱢᱮᱱᱟᱭᱟ? ᱢᱮᱱᱟᱭᱟ, ᱱᱚᱰᱮ ᱜᱮ ᱢᱮᱱᱟᱭᱟ᱾ ᱠᱟᱞᱦᱟᱡᱷᱟᱹᱨ ᱨᱮᱜᱮ ᱢᱮᱱᱟᱭᱟ᱾ ᱟᱭᱢᱟ ᱵᱚᱪᱷᱚᱨ ᱠᱤᱱ ᱦᱩᱭᱱᱟ᱾ ᱱᱚᱰᱮ ᱜᱮ ᱢᱮᱱᱟᱭᱟ ᱩᱱᱤ ᱦᱚᱸ᱾ ᱩᱱᱤ ᱜᱮ ᱡᱟᱹᱥᱛᱤ ᱨᱚᱲ ᱫᱟ᱾ ᱢᱮᱱᱫᱟᱭ, "ᱟᱯᱮᱭᱟᱜ ᱡᱟᱭᱜᱟ ᱵᱟᱹᱱᱩᱜᱼᱟ᱾" ᱟᱨ ᱟᱡ ᱨᱮᱱ ᱵᱟᱨᱮᱛ ᱦᱚᱯᱚᱱ ᱦᱚᱸ, ᱯᱟᱹᱞᱩᱥ ᱨᱮᱱ ᱠᱚᱲᱟ ᱦᱚᱸ, ᱩᱱᱤ ᱦᱚᱸᱭ ᱢᱮᱱᱫᱟ, ᱨᱟᱡᱩ, ᱩᱱᱤ ᱦᱚᱸᱭ ᱢᱮᱱᱫᱟ, "ᱟᱯᱮᱭᱟᱜ ᱡᱟᱭᱜᱟ ᱱᱚᱰᱮ ᱵᱟᱹᱱᱩᱜᱼᱟ, ᱱᱚᱰᱮ ᱟᱞᱚᱯᱮ ᱛᱟᱦᱮᱱᱟ᱾" ᱩᱱᱤ ᱢᱮᱱᱫᱟ, "ᱠᱷᱟᱹᱞᱤᱧ ᱚᱨ ᱛᱩᱫ ᱯᱮᱭᱟ, ᱟᱯᱮᱭᱟᱜ ᱡᱟᱭᱜᱟ ᱵᱟᱹᱱᱩᱜᱼᱟ ᱱᱚᱰᱮ᱾ ᱟᱨ ᱟᱯᱮ ᱫᱚ ᱱᱚᱰᱮ ᱠᱷᱚᱡ ᱚᱪᱚᱜᱚᱜ ᱯᱮ, ᱠᱟᱜᱚᱡᱽ ᱯᱚᱛᱨᱚ ᱦᱚᱸ ᱵᱟᱹᱱᱩᱜ ᱛᱟᱯᱮᱭᱟ, ᱟᱨ ᱢᱮᱱᱟᱜ ᱛᱟᱯᱮ ᱠᱷᱟᱡ ᱫᱚ ᱫᱮᱱ ᱩᱫᱩᱜ ᱯᱮ, ᱟᱨ ᱵᱟᱠᱷᱟᱱ ᱱᱤᱛ ᱞᱮ ᱩᱰᱩᱠ ᱯᱮᱭᱟ, ᱱᱤᱛ ᱞᱮ ᱚᱨ ᱩᱰᱩᱠ ᱯᱮᱭᱟ᱾" ᱟᱪᱪᱷᱟ, ᱩᱱᱤ ᱥᱟᱱᱛᱤ ᱦᱮᱢᱵᱨᱚᱢ ᱫᱚ ᱩᱱᱤ ᱫᱚ ᱚᱠᱚᱭ ᱨᱮᱱ ᱠᱩᱲᱤ ᱠᱟᱱᱟᱭ? ᱚᱠᱚᱭ ᱨᱮᱱ ᱠᱩᱲᱤ ᱠᱟᱱᱟᱭ? ᱠᱟᱹᱫᱩ ᱨᱮᱱ ᱠᱩᱲᱤ ᱠᱟᱱᱟᱭ᱾ ᱠᱟᱹᱫᱩ ᱨᱮᱱ ᱠᱩᱲᱤ᱾ ᱟᱫᱚ ᱩᱱᱤ ᱫᱚ ᱠᱟᱹᱫᱩ ᱫᱚ ᱵᱟᱹᱱᱩᱭᱟ? ᱵᱟᱹᱱᱩᱭᱟ᱾ ᱟᱨ ᱩᱱᱤ ᱫᱚ ᱚᱠᱚᱭ ᱥᱟᱶ ᱮ ᱛᱟᱦᱮᱱ ᱠᱟᱱᱟ ᱱᱚᱰᱮ? ᱚᱠᱚᱭᱴᱟᱜ? ᱠᱟᱹᱫᱩ ᱨᱮᱱ ᱠᱩᱲᱤ? ᱵᱟᱝ, ᱦᱮᱸ, ᱩᱱᱤ ᱥᱟᱱᱛᱤ ᱚᱠᱚᱭ ᱥᱟᱶ? ᱱᱩᱭ ᱦᱮᱢᱵᱨᱚᱢ ᱠᱚᱲᱟ ᱥᱚᱸᱜᱮ᱾ ᱦᱮᱸ, ᱩᱱᱤ, ᱢᱟᱱᱮ, ᱩᱱᱤ ᱦᱚᱸ ᱮᱴᱟᱜᱟᱜ ᱚᱲᱟᱜ ᱨᱮ ᱛᱟᱦᱮᱱ ᱠᱟᱱᱟ ᱥᱮ ᱪᱮᱫ ᱞᱮᱠᱟ? ᱟᱭᱟᱜ ᱚᱲᱟᱜ ᱨᱮᱜᱮ, ᱱᱩᱭ ᱠᱟᱹᱫᱩᱣᱟᱜ ᱚᱲᱟᱜ ᱨᱮᱜᱮ᱾ ᱦᱮᱸ᱾ ᱠᱟᱹᱫᱩᱣᱟᱜ ᱚᱲᱟᱜ ᱨᱮᱜᱮ ᱢᱮᱱᱟᱭᱟ᱾ ᱠᱟᱹᱫᱩᱣᱟᱜ ᱚᱲᱟᱜ ᱨᱮᱜᱮ᱾ ᱦᱮᱸ᱾ ᱟᱨ ᱩᱱᱤ ᱟᱡ ᱵᱚᱭᱦᱟ ᱛᱟᱠᱚ ᱫᱚ ᱵᱟᱹᱱᱩᱜ ᱠᱚᱣᱟ? ᱟᱡ ᱵᱚᱭᱦᱟ ᱛᱟᱠᱚ ᱫᱚ ᱵᱷᱮᱜᱟᱨ ᱜᱮᱭᱟ ᱠᱚ᱾ ᱵᱷᱮᱜᱟᱨ ᱜᱮᱭᱟ ᱠᱚ᱾ ᱢᱤᱫᱴᱮᱡ ᱛᱟᱞᱟᱭᱤᱡ ᱫᱚᱭ ᱜᱚᱡ ᱮᱱᱟ, ᱦᱩᱰᱤᱧᱤᱡ ᱫᱚ ᱟᱥᱟᱢ ᱵᱟᱜᱟᱱᱮ ᱪᱟᱞᱟᱣ ᱠᱟᱱᱟ, ᱟᱨ ᱮᱸᱜᱟᱛ ᱛᱮᱫ ᱦᱚᱸ ᱵᱟᱦᱨᱮ ᱨᱮ, ᱟᱨ ᱵᱟᱨᱮᱛ ᱛᱮᱫ ᱦᱚᱸ ᱵᱟᱦᱨᱮ ᱨᱮ᱾ ᱯᱩᱞᱤᱥ ᱠᱚ ᱢᱮᱛᱟᱭᱟ ᱩᱱᱤ ᱫᱚ᱾ ᱯᱩᱞᱤᱥ᱾ ᱦᱮᱸ᱾ ᱟᱨ ᱵᱟᱨᱮᱛ ᱛᱮᱫ ᱫᱚ ᱢᱤᱫᱴᱮᱡ ᱜᱮᱭᱟ? ᱯᱮᱭᱟ ᱟᱠᱚ᱾ ᱯᱮᱭᱟ ᱟᱠᱚ᱾ ᱦᱮᱸ, ᱯᱮᱭᱟ ᱟᱠᱚ᱾ ᱟᱨ ᱩᱱᱠᱩ ᱵᱟᱨᱮᱛ ᱛᱮᱫ ᱫᱚ ᱚᱠᱚᱭ ᱠᱚ ᱠᱟᱱᱟ? ᱧᱩᱛᱩᱢ ᱞᱟᱹᱭ ᱛᱟᱠᱚ ᱢᱮ᱾ ᱵᱟᱨᱮᱛ ᱛᱮᱫ ᱛᱟᱠᱚ ᱯᱟᱹᱞᱩᱥ, ᱟᱫᱚ ᱯᱟᱛᱨᱟᱥ, ᱟᱪᱪᱷᱟ᱾ ᱟᱨ ᱯᱤᱭᱩᱥ᱾ ᱯᱤᱭᱩᱥ᱾ ᱟᱪᱪᱷᱟ, ᱱᱩᱭ ᱯᱟᱹᱞᱩᱥ, ᱯᱟᱛᱨᱟᱥ ᱟᱨ ᱯᱤᱭᱩᱥ, ᱱᱩᱠᱩ ᱟᱨ ᱩᱱᱤ ᱟᱡ ᱨᱮᱱ ᱢᱤᱥᱨᱟᱛ, ᱦᱮᱸ, ᱩᱱᱤ ᱢᱤᱫ ᱡᱟᱹᱛ ᱨᱮ ᱡᱟᱶᱟᱭ ᱟᱠᱟᱱᱟ, ᱦᱮᱸ, ᱟᱨ ᱩᱱᱠᱩ ᱪᱮᱫ ᱦᱚᱸ ᱵᱟᱠᱚ ᱢᱮᱛᱟᱣᱟᱭ ᱠᱟᱱᱟ? ᱚᱠᱚᱭ ᱵᱟᱲᱟᱭ ᱪᱮᱫ ᱦᱚᱸᱠᱚ ᱢᱮᱛᱟᱭ ᱠᱟᱱᱟ ᱥᱮ ᱵᱟᱠᱚ ᱢᱮᱛᱟᱭ ᱠᱟᱱᱟ᱾ ᱚᱠᱚᱨ ᱥᱚᱢᱟᱡᱽ ᱨᱮᱱ ᱦᱚᱲ ᱫᱚ ᱟᱨ ᱥᱚᱢᱟᱡᱽ ᱨᱮᱱ ᱦᱚᱲ ᱦᱚᱸ ᱡᱟᱦᱟᱱ ᱚᱱᱟᱨᱮ ᱵᱟᱠᱚ ᱢᱮᱱᱫᱟ ᱵᱚᱞᱮ ᱱᱚᱜᱼᱚᱭ ᱢᱤᱫ ᱡᱟᱹᱛ ᱱᱚᱝᱠᱟ? ᱫᱟᱲᱮᱭᱟᱜ ᱟᱞᱮ ᱛᱚᱵᱮ ᱛᱚ ᱩᱱᱠᱩ ᱥᱚᱸᱜᱮ? ᱩᱱᱠᱩ ᱥᱚᱸᱜᱮ ᱵᱟᱞᱮ ᱫᱟᱲᱮᱭᱟᱜ ᱠᱟᱱᱟ᱾ ᱪᱤᱠᱟᱹᱛᱮᱞᱮ ᱢᱮᱱ ᱫᱟᱲᱮᱭᱟᱭᱟ ᱩᱱᱤ? ᱟᱡ ᱵᱟᱨᱮ ᱛᱮᱫ ᱛᱟᱠᱚ ᱵᱟᱠᱚ ᱨᱚᱲ ᱫᱟᱲᱮᱭᱟᱜ ᱠᱟᱱᱟ, ᱟᱠᱚ ᱜᱮᱠᱚ ᱫᱟᱹᱲ ᱫᱟ ᱯᱷᱟᱨᱟᱠ ᱛᱮ, ᱟᱠᱚ ᱜᱮᱠᱚ ᱵᱟᱦᱨᱮᱭᱮᱱᱟ᱾ ᱟᱡ ᱢᱚᱛᱚ ᱢᱮᱱᱟᱭᱟ, ᱵᱷᱟᱹᱪᱩᱛ ᱠᱚᱲᱟ ᱥᱚᱸᱜᱮ ᱢᱮᱱᱟᱭᱟ, ᱦᱚᱢᱚᱱ ᱛᱮᱫ ᱠᱚᱲᱟ ᱢᱮᱱᱟᱭᱟ, ᱩᱱᱤ ᱤᱭᱟᱹ ᱨᱟᱹᱡᱩ, ᱩᱱᱤ ᱥᱚᱸᱜᱮ ᱢᱮᱱᱟᱭᱟ, ᱟᱨ ᱩᱱᱤ ᱡᱟᱶᱟᱭ ᱛᱮᱫ ᱦᱮᱢᱵᱨᱚᱢ ᱠᱚᱲᱟ, ᱯᱮ ᱦᱚᱲ ᱢᱮᱱᱟᱜ ᱠᱚᱣᱟ ᱱᱤᱛᱚᱜ ᱚᱱᱟ ᱚᱲᱟᱜ ᱨᱮ᱾ ᱟᱨ ᱩᱱᱤ ᱥᱟᱱᱛᱤ ᱦᱮᱢᱵᱨᱚᱢ ᱨᱮ ᱱᱤᱛᱚᱜ ᱜᱤᱫᱟᱹᱨ ᱯᱤᱫᱟᱹᱨ ᱢᱮᱱᱟᱜ ᱠᱚᱣᱟ? ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ? ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ ᱩᱱᱤ ᱨᱮᱱ᱾ ᱟᱡ ᱢᱚᱛᱚ ᱜᱮ ᱢᱮᱱᱟᱭᱟ, ᱟᱨ ᱩᱱᱤ ᱵᱟᱵᱟ ᱦᱚᱲ ᱢᱮᱱᱟᱭᱟ, ᱟᱨ ᱩᱱᱤ ᱢᱤᱫᱴᱮᱡ ᱠᱚᱲᱟ ᱢᱮᱱᱟᱭᱟ, ᱨᱟᱹᱡᱩ᱾ ᱯᱮ ᱦᱚᱲ ᱢᱮᱱᱟᱜ ᱠᱚᱣᱟ ᱚᱸᱰᱮ᱾ ᱟᱨ ᱛᱚᱵᱮ ᱱᱚᱜᱼᱚ ᱱᱚᱝᱠᱟ, ᱫᱤᱥᱚᱢ ᱨᱮᱱ ᱦᱚᱲ ᱱᱚᱜᱼᱚᱭ ᱯᱮ ᱧᱮᱞᱮᱫ ᱠᱟᱱ, ᱚᱠᱚᱭ ᱫᱚ ᱱᱩᱭ ᱜᱚᱜᱚ ᱦᱚᱲ, ᱚᱠᱚᱭ ᱫᱚ ᱱᱚᱝᱠᱟ ᱠᱚ ᱠᱚᱪᱞᱚᱱ ᱫᱤᱧᱟ, ᱱᱩᱭ, ᱱᱩᱭ ᱥᱚᱸᱜᱮ ᱱᱚᱜᱼᱚ ᱱᱚᱝᱠᱟ ᱜᱟᱞᱢᱟᱨᱟᱣ ᱦᱩᱭᱮᱱ, ᱚᱠᱚᱭ ᱫᱚ ᱱᱩᱭ ᱠᱚ ᱠᱚᱪᱞᱚᱱ ᱫᱮ ᱠᱟᱱ, ᱱᱩᱭ ᱚᱠᱟᱭ ᱞᱟᱹᱭᱮᱫ ᱠᱟᱱ, ᱱᱩᱭ ᱠᱚ ᱨᱟᱜ ᱦᱚᱪᱚᱭᱮᱫᱮ ᱠᱟᱱ, ᱚᱲᱟᱜ ᱦᱚᱸ ᱵᱟᱠᱚ ᱚᱲᱟᱜ ᱦᱚᱪᱚᱣᱟᱭ ᱠᱟᱱ᱾ ᱟᱨ ᱱᱚᱜᱼᱚᱭ ᱟᱠᱚᱣᱟᱜ ᱦᱚᱸ ᱱᱚᱝᱠᱟ ᱚᱲᱟᱜ ᱨᱮ ᱱᱚᱜᱼᱚ ᱱᱚᱝᱠᱟ ᱢᱮᱱᱟᱜᱼᱟ, ᱚᱠᱚᱭ ᱫᱚ ᱟᱠᱚ ᱢᱤᱫ ᱡᱟᱹᱛ ᱢᱤᱫ ᱟᱵᱚ ᱥᱟᱱᱛᱟᱞ ᱥᱚᱢᱟᱡᱽ ᱨᱮ ᱚᱠᱟ ᱫᱚ ᱱᱚᱣᱟ ᱵᱟᱝ ᱜᱟᱱᱚᱜᱼᱟ, ᱚᱠᱟ ᱫᱚ ᱢᱤᱫ ᱡᱟᱹᱛ ᱨᱮ ᱵᱟᱹᱦᱩ ᱡᱟᱶᱟᱭᱚᱜ ᱥᱮ ᱡᱩᱨᱤᱯᱟᱹᱨᱤ, ᱱᱚᱣᱟ ᱮᱠᱟᱞ ᱛᱮᱜᱮ ᱵᱟᱝ ᱜᱟᱱᱚᱜᱼᱟ, ᱢᱟᱱᱟ ᱵᱟᱨᱚᱱ ᱜᱮᱭᱟ᱾ ᱟᱨ ᱛᱤᱦᱤᱧ ᱱᱚᱣᱟ ᱜᱷᱟᱨᱚᱸᱡᱽ ᱨᱮ, ᱱᱚᱣᱟ ᱠᱟᱞᱦᱟᱡᱷᱟᱹᱨ ᱟᱛᱳ ᱨᱮ ᱚᱠᱚᱭ ᱫᱚ ᱥᱟᱱᱛᱤ ᱦᱮᱢᱵᱨᱚᱢ, ᱱᱩᱭ ᱦᱚᱸ ᱱᱚᱜᱼᱚᱭ ᱱᱚᱣᱟ ᱠᱟᱞᱦᱟᱡᱷᱟᱹᱨ ᱟᱛᱳ ᱨᱮᱜᱮ ᱱᱚᱜᱼᱚᱭ ᱢᱮᱱᱟᱭᱟ᱾ ᱟᱨ ᱱᱚᱜᱼᱚᱭ ᱡᱟᱶᱟᱭᱮ ᱟᱹᱜᱩ ᱠᱟᱫᱮᱭᱟ, ᱱᱩᱭᱮ ᱫᱚᱦᱚ ᱠᱟᱫᱮᱭᱟ, ᱚᱠᱟ ᱫᱚ ᱢᱤᱫ ᱡᱟᱹᱛ ᱠᱟᱱᱟ ᱠᱤᱱ᱾ ᱱᱩᱭ ᱜᱚᱜᱚ ᱦᱚᱲ ᱚᱠᱟᱭ ᱞᱟᱹᱭ ᱠᱮᱫ, ᱱᱚᱣᱟ ᱦᱤᱥᱟᱹᱵ ᱛᱮ ᱵᱟᱰᱟᱭᱚᱜ ᱠᱟᱱᱟ ᱱᱚᱜᱼᱚᱭ ᱱᱚᱝᱠᱟ ᱟᱠᱚ ᱦᱚᱸ ᱞᱚᱴ ᱜᱷᱚᱴ ᱱᱚᱝᱠᱟ, ᱟᱨ ᱱᱚᱝᱠᱟ ᱞᱮᱠᱟᱛᱮ ᱱᱚᱜᱼᱚᱭ ᱱᱤᱛᱚᱜ ᱱᱚᱰᱮ ᱱᱚᱝᱠᱟ ᱱᱚᱣᱟ ᱠᱚ ᱤᱭᱟᱹᱛᱮ ᱱᱚᱜᱼᱚᱭ ᱱᱚᱰᱮ ᱡᱷᱟᱜᱽᱲᱟ ᱡᱷᱚᱸᱡᱚᱴ ᱪᱟᱞᱟᱜ ᱠᱟᱱ, ᱟᱨ ᱱᱚᱜᱼᱚᱭ ᱱᱩᱭ ᱦᱚᱸ ᱱᱚᱜᱼᱚᱭ ᱠᱚ ᱵᱟᱠᱚ ᱚᱲᱟᱜ ᱦᱚᱪᱚᱣᱟᱭ ᱠᱟᱱ, ᱱᱩᱭᱮ ᱞᱟᱹᱭᱮᱫ ᱠᱟᱱ ᱦᱤᱥᱟᱹᱵ ᱛᱮ᱾ ᱟᱨ ᱚᱠᱟ ᱦᱮᱸᱫᱟ ᱜᱚᱜᱚ, ᱚᱠᱟ ᱟᱨᱦᱚᱸ ᱢᱤᱫ ᱫᱚᱢ ᱤᱧ ᱠᱩᱞᱤ ᱫᱚᱦᱲᱟ ᱢᱮᱭᱟ, ᱚᱠᱟ ᱩᱱᱠᱩ ᱠᱚ ᱢᱮᱱᱮᱫ ᱠᱟᱱ ᱱᱚᱣᱟ ᱫᱚᱭ ᱟᱹᱠᱷᱨᱤᱧ ᱠᱟᱫᱟ, ᱥᱟᱹᱨᱤᱜᱮ ᱵᱟᱢ ᱟᱹᱠᱷᱨᱤᱧ ᱠᱟᱫᱟ? ᱵᱟᱹᱧ ᱟᱹᱠᱷᱨᱤᱧ ᱠᱟᱫᱟ, ᱤᱧ ᱫᱚ ᱤᱧ ᱚᱲᱟᱜ ᱮᱫᱟ᱾ ᱟᱢᱮᱢ ᱚᱲᱟᱜ ᱮᱫᱟ, ᱵᱟᱝ? ᱦᱮᱸ, ᱤᱧ ᱚᱲᱟᱜ ᱮᱫᱟ ᱱᱤᱛᱚᱜ ᱫᱚ᱾ ᱟᱨ ᱱᱚᱜᱼᱚᱭ ᱱᱩᱭ ᱜᱚᱜᱚᱭ ᱞᱟᱹᱭ ᱠᱮᱫᱟ, ᱱᱚᱣᱟ ᱟᱡ ᱮ ᱚᱲᱟᱜ ᱮᱫᱟ᱾ ᱡᱟᱹᱥᱛᱤ ᱵᱟᱹᱱᱩᱜᱼᱟ, 4 ᱠᱟᱴᱷᱟ ᱢᱮᱱᱟᱜᱼᱟ᱾ 4 ᱠᱟᱴᱷᱟ ᱜᱮ ᱢᱮᱱᱟᱜᱼᱟ᱾ ᱤᱱᱟᱹ ᱡᱟᱭᱜᱟ ᱨᱮᱫᱚ ᱮᱸᱰᱮ ᱰᱷᱮᱨ ᱰᱷᱮᱨ ᱡᱟᱭᱜᱟ ᱠᱟᱱᱟ ᱚᱸᱰᱮ᱾ ᱚᱱᱟ ᱟᱢᱟᱜ ᱦᱤᱥᱟᱹᱵ ᱵᱚᱞᱮ 4 ᱠᱟᱴᱷᱟ ᱜᱮ ᱢᱮᱱᱟᱜᱼᱟ? ᱤᱧᱟᱹᱜ ᱦᱤᱥᱟᱹ ᱠᱟᱱᱟ᱾ ᱤᱱᱟᱹ 4 ᱠᱟᱴᱷᱟ ᱢᱚᱛᱚ ᱜᱮᱛᱟᱢᱟ? ᱦᱮᱸ, ᱮᱸᱰᱮ ᱫᱚ᱾ ᱟᱨ ᱚᱸᱰᱮᱢ ᱚᱲᱟᱜ ᱮᱫᱟ? ᱦᱮᱸ, ᱚᱸᱰᱮᱧ ᱚᱲᱟᱜ ᱮᱫᱟ᱾ ᱟᱨ ᱩᱱᱤ ᱯᱚᱝᱠᱚᱡᱽ ᱤᱧ ᱞᱟᱹᱭ ᱠᱟᱱ, ᱩᱱᱤ ᱦᱚᱸᱭ ᱟᱹᱠᱷᱨᱤᱧ ᱟᱠᱟᱫᱟ ᱚᱱᱟ ᱯᱷᱮᱰ ᱨᱮᱜᱮ᱾ ᱯᱚᱝᱠᱚᱡᱽ, ᱩᱱᱤ ᱦᱚᱸᱭ ᱟᱹᱠᱷᱨᱤᱧ ᱠᱟᱫᱟ? ᱦᱩᱸ, ᱩᱱᱤ ᱦᱚᱸᱭ ᱟᱹᱠᱷᱨᱤᱧ ᱟᱠᱟᱫᱟ ᱯᱚᱝᱠᱚᱡᱽ ᱫᱚ᱾ ᱩᱱᱤ ᱫᱚ ᱚᱠᱚᱭ ᱴᱷᱮᱡ ᱟᱹᱠᱷᱨᱤᱧ ᱠᱟᱫᱟ? ᱩᱱᱤ ᱤᱭᱟᱹ, ᱟᱛᱟᱣᱩᱞ, ᱦᱮᱸ, ᱟᱛᱟᱣᱩᱞ᱾ ᱟᱛᱟᱣᱩᱞ ᱠᱚ ᱢᱮᱛᱟᱭ ᱠᱟᱱᱟ ᱩᱱᱤ ᱡᱚᱞᱦᱟ ᱫᱚ᱾ ᱩᱱᱤ ᱴᱷᱮᱡ᱾ ᱟᱡ ᱡᱚᱞᱦᱟ ᱴᱷᱮᱡ ᱟᱹᱠᱷᱨᱤᱧ ᱠᱟᱫᱟ? ᱦᱮᱸ᱾ ᱟᱨ ᱟᱢ ᱫᱚ ᱚᱲᱟᱜ ᱫᱚᱠᱚ ᱢᱟᱱᱟᱭᱮᱫ ᱢᱮᱭᱟ, ᱩᱱᱠᱩ ᱜᱮᱠᱚ ᱢᱟᱱᱟᱭᱮᱫ ᱢᱮᱭᱟ ᱛᱚ? ᱩᱱᱠᱩ ᱜᱮ᱾ ᱩᱱᱠᱩ ᱵᱷᱩᱪᱤᱧ ᱠᱚᱲᱟᱭ ᱦᱩᱭᱩᱜ ᱠᱟᱱᱟ ᱩᱱᱤ ᱫᱚ᱾ ᱩᱱᱠᱩ ᱠᱚ ᱢᱟᱱᱟᱭᱮᱫ ᱢᱮᱭᱟ? ᱟᱞᱮ, ᱤᱱᱠᱟᱹ ᱫᱚ ᱟᱞᱮ ᱠᱟᱱᱟᱞᱮ᱾ ᱟᱨ ᱱᱟᱠᱩ ᱫᱚᱠᱚ ᱮᱴᱟᱜ ᱦᱟᱲᱟᱢ ᱨᱮᱱ ᱠᱟᱱᱟ᱾ ᱟᱞᱮ ᱫᱚ ᱢᱤᱫᱴᱮᱡ ᱦᱟᱲᱟᱢ ᱨᱮᱱ ᱠᱟᱱᱟᱞᱮ ᱟᱞᱮ ᱫᱚ᱾ ᱩᱱᱠᱩ ᱜᱮᱠᱚ ᱢᱟᱱᱟᱭᱮᱫᱤᱧᱟ ᱚᱸᱰᱮ ᱫᱚ᱾ ᱤᱭᱟᱹ ᱫᱚ, ᱯᱚᱝᱠᱚᱡᱽ ᱦᱮᱢᱵᱨᱚᱢ᱾ ᱴᱷᱤᱠ ᱜᱮᱭᱟ᱾ ᱧᱩᱛᱩᱢ ᱞᱟᱹᱭ ᱛᱟᱢ ᱜᱚᱜᱚ? ᱪᱩᱲᱠᱤ ᱴᱩᱰᱩ᱾ ᱪᱩᱲᱠᱤ ᱴᱩᱰᱩ᱾ ᱜᱚᱜᱚ ᱦᱚᱲ ᱴᱷᱮᱡ ᱠᱷᱚᱡ ᱱᱚᱜᱼᱚ ᱱᱚᱝᱠᱟ ᱵᱩᱡᱷᱟᱹᱣ ᱧᱟᱢ ᱮᱱᱟ᱾ ᱟᱨ ᱱᱚᱜᱼᱚᱭ ᱚᱠᱟᱭ ᱱᱩᱭᱮ ᱞᱟᱹᱭ ᱠᱮᱫ, ᱱᱚᱝᱠᱟ ᱟᱠᱚ ᱦᱚᱸ ᱱᱚᱝᱠᱟ ᱚᱲᱟᱜ ᱨᱮ ᱞᱚᱴ ᱜᱷᱚᱴ ᱥᱮ ᱟᱨ ᱟᱠᱚ ᱦᱚᱸᱠᱚ ᱟᱹᱠᱷᱨᱤᱧ ᱠᱟᱫᱟ᱾ ᱚᱠᱚᱭ ᱫᱚ ᱯᱚᱝᱠᱚᱡᱽ ᱦᱮᱢᱵᱨᱚᱢ᱾ ᱯᱟᱹᱞᱩᱥ ᱦᱚᱸᱭ ᱟᱹᱠᱷᱨᱤᱧ ᱠᱟᱫᱟ ᱱᱚᱣᱟ ᱵᱟᱜᱟᱱ ᱴᱷᱮᱡ᱾ ᱯᱟᱹᱞᱩᱥ᱾ ᱯᱟᱹᱞᱩᱥ ᱱᱚᱜᱼᱚ ᱱᱚᱣᱟ ᱵᱟᱜᱟᱱ ᱨᱮ ᱢᱮᱱᱟᱜᱼᱟ, ᱱᱩᱭ ᱦᱚᱸ ᱟᱹᱠᱷᱨᱤᱧ ᱠᱟᱫᱟ᱾ ᱯᱟᱹᱞᱩᱥ ᱦᱚᱸᱭ ᱟᱹᱠᱷᱨᱤᱧ ᱠᱟᱫᱟ᱾ ᱟᱨ ᱯᱚᱝᱠᱚᱡᱽ ᱦᱚᱸᱭ ᱟᱹᱠᱷᱨᱤᱧ ᱠᱟᱫᱟ᱾ ᱩᱱᱤ ᱦᱚᱸ ᱟᱹᱠᱷᱨᱤᱧ ᱠᱟᱫᱟ᱾ ᱟᱨ ᱟᱠᱚ ᱫᱚᱠᱚ ᱟᱹᱠᱷᱨᱤᱧ ᱫᱟ ᱟᱨ ᱟᱢ ᱫᱚ ᱵᱟᱠᱚ ᱚᱲᱟᱜ ᱦᱚᱪᱚᱣᱟᱢ ᱠᱟᱱᱟ᱾ ᱤᱧ ᱫᱚ ᱵᱟᱠᱚ ᱚᱲᱟᱜ ᱦᱚᱪᱚᱧ ᱠᱟᱱᱟ᱾ ᱴᱷᱤᱠ ᱜᱮᱭᱟ, ᱱᱚᱜᱼᱚ ᱱᱚᱝᱠᱟ ᱱᱩᱭ ᱜᱚᱜᱚ ᱦᱚᱲᱟᱜ ᱠᱟᱛᱷᱟ ᱯᱮ ᱟᱸᱡᱚᱢ ᱠᱮᱫᱟ᱾ ᱟᱨ ᱱᱚᱣᱟ ᱟᱸᱡᱚᱢ ᱠᱟᱛᱮ ᱟᱯᱮ ᱠᱚᱢᱮᱱᱴ ᱛᱟᱵᱚᱱ ᱯᱮ᱾ ᱟᱨ ᱚᱠᱟ ᱫᱚ ᱱᱚᱰᱮᱱᱟᱜ ᱱᱚᱜᱼᱚᱭ ᱜᱨᱟᱣᱩᱱᱰ ᱨᱤᱯᱳᱨᱴ ᱞᱮᱠᱟᱛᱮ ᱱᱚᱜᱼᱚᱭ ᱤᱧ ᱞᱟᱹᱭ ᱟᱯᱮ ᱠᱟᱱᱟ, ᱟᱨ ᱱᱚᱣᱟ ᱯᱮ ᱟᱸᱡᱚᱢ ᱠᱮᱫᱟ, ᱟᱨ ᱱᱚᱣᱟ ᱟᱸᱡᱚᱢ ᱠᱟᱛᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱨᱮ ᱛᱤᱱᱟᱹᱜ ᱥᱟᱪᱟᱭ ᱢᱮᱱᱟᱜᱼᱟ, ᱚᱱᱟ ᱟᱯᱮ ᱯᱮ ᱵᱩᱡᱷᱟᱹᱣ ᱫᱟᱲᱮᱭᱟᱜᱼᱟ᱾ ᱟᱨ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱠᱟᱛᱟᱵᱚᱱ ᱯᱮ᱾ ᱢᱟ ᱛᱤᱦᱤᱧ ᱫᱚ ᱤᱱᱟᱹᱜ ᱜᱮ, ᱟᱨᱦᱚᱸ ᱱᱚᱝᱠᱟ ᱜᱮ ᱫᱚᱲᱦᱟ ᱛᱮ ᱟᱨᱦᱚᱸ ᱱᱟᱣᱟ ᱴᱷᱟᱶ ᱱᱟᱣᱟ ᱥᱚᱢᱚᱭ ᱨᱮ ᱱᱚᱝᱠᱟ ᱜᱮᱵᱚᱱ ᱧᱟᱯᱟᱢᱟ᱾ ᱢᱟ ᱛᱤᱦᱤᱧ ᱫᱚ ᱡᱚᱛᱚ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾